ᱥᱟᱱᱟᱢ ᱠᱚ ᱥᱟᱹᱜᱩᱱ ᱥᱮᱛᱟᱜ᱾ ᱛᱮᱦᱮᱧ ᱫᱚ ᱠᱟᱛᱷᱟ ᱢᱮᱞᱟᱣ ᱠᱟᱹᱦᱱᱤ ᱯᱩᱛᱷᱤ ᱠᱷᱚᱱ ᱜᱮ ᱟᱨ ᱢᱤᱫᱴᱟᱝ ᱠᱟᱹᱦᱱᱤ ᱡᱟᱦᱟᱸ ᱫᱚ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ, ᱢᱤᱫ ᱴᱷᱚᱯ ᱢᱮᱫ ᱫᱟᱜ᱾ ᱵᱚᱨᱱᱚᱵᱟᱥ ᱢᱩᱨᱢᱩ ᱜᱚᱢᱠᱮ ᱱᱚᱣᱟ ᱠᱟᱹᱦᱱᱤ ᱫᱚᱭ ᱚᱞ ᱟᱠᱟᱫᱟ᱾ ᱟᱨ ᱱᱚᱣᱟ ᱠᱟᱹᱦᱱᱤ ᱵᱚᱱ ᱯᱟᱲᱦᱟᱜᱼᱟ ᱱᱤᱛᱚᱜ᱾ ᱟᱨ ᱱᱚᱣᱟ ᱞᱟᱭᱤᱵᱷ ᱠᱞᱟᱥ ᱨᱮ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱥᱟᱱᱟᱢ ᱠᱟᱹᱦᱱᱤ ᱠᱚᱜᱮ ᱱᱚᱝᱠᱟ ᱫᱤᱱᱟᱹᱢ ᱫᱤᱱ ᱞᱟᱭᱤᱵᱷ ᱠᱞᱟᱥ ᱛᱟᱞᱟᱛᱮ ᱟᱯᱮ ᱠᱚ ᱥᱟᱢᱟᱝ ᱨᱮ ᱟᱹᱜᱩ ᱦᱩᱭᱩᱜᱼᱟ, ᱦᱮᱸᱥᱮ᱾ ᱡᱟᱦᱟᱸᱭ ᱠᱚᱴᱷᱮᱱ ᱯᱩᱛᱷᱤ ᱠᱚ ᱵᱟᱹᱱᱩᱜ ᱟᱠᱟᱫᱟ, ᱱᱚᱣᱟ ᱠᱟᱹᱦᱱᱤ ᱯᱩᱛᱷᱤ ᱠᱚᱨᱮᱱᱟᱜ, ᱱᱚᱣᱟ ᱠᱟᱹᱦᱱᱤ ᱯᱩᱛᱷᱤ ᱢᱚᱡᱽ ᱛᱮ ᱯᱟᱲᱦᱟᱣ ᱛᱟᱵᱚᱱ ᱯᱮ ᱟᱨ ᱚᱱᱠᱟ ᱞᱮᱠᱟ ᱛᱮᱜᱮ ᱯᱨᱤᱯᱟᱨᱮᱥᱚᱱ ᱦᱟᱛᱟᱣ ᱛᱟᱵᱚᱱ ᱯᱮ᱾ ᱟᱨ ᱡᱚᱛᱚᱴᱟ ᱠᱚᱨᱟᱣ ᱜᱟᱱᱚᱜ ᱠᱟᱱᱟ, ᱡᱟᱦᱟᱸ ᱫᱚ MCQ ᱠᱩᱠᱞᱤ ᱛᱮᱞᱟ, ᱦᱮᱸᱥᱮ, ᱚᱱᱟ ᱦᱚᱸ ᱠᱤᱱᱛᱩ ᱟᱯᱮ ᱱᱚᱣᱟ ᱵᱷᱤᱰᱤᱭᱳ ᱛᱟᱞᱟ ᱛᱮᱜᱮ ᱯᱮ ᱧᱟᱢᱟ᱾ ᱱᱚᱣᱟ ᱛᱮᱦᱮᱧ ᱡᱟᱦᱟᱸ ᱢᱤᱫ ᱴᱷᱚᱯ ᱢᱮᱫ ᱫᱟᱜ, ᱦᱮᱸ, ᱵᱚᱨᱱᱚᱵᱟᱥ ᱢᱩᱨᱢᱩ ᱜᱚᱢᱠᱮ, ᱛᱚ ᱱᱚᱣᱟ ᱠᱟᱹᱦᱱᱤ ᱨᱮᱱᱟᱜ ᱡᱟᱦᱟᱸ ᱥᱤᱨᱳᱱᱟᱢ ᱥᱮ ᱧᱩᱛᱩᱢ ᱠᱟᱱᱟ, ᱚᱱᱟ ᱛᱟᱞᱟ ᱛᱮᱜᱮ ᱵᱚᱱ ᱵᱟᱰᱟᱭ ᱫᱟᱲᱮᱭᱟᱜ ᱠᱟᱱᱟ ᱡᱮ ᱡᱟᱦᱟᱸ ᱫᱚ ᱢᱤᱫᱴᱟᱝ ᱚᱠᱟ ᱞᱮᱠᱟᱱᱟᱜ ᱠᱟᱹᱦᱱᱤ ᱦᱩᱭᱩᱜᱼᱟ ᱥᱮ ᱦᱩᱭ ᱫᱟᱲᱮᱭᱟᱜᱼᱟ ᱢᱮᱱᱛᱮ ᱠᱟᱹᱦᱱᱤ ᱨᱮᱭᱟᱜ ᱧᱩᱛᱩᱢ ᱛᱟᱞᱟ ᱛᱮᱜᱮ ᱟᱵᱚ ᱵᱚᱱ ᱠᱤᱪᱷᱩ ᱵᱚᱱ ᱟᱹᱭᱠᱟᱹᱣ ᱫᱟᱲᱮᱭᱟᱜ ᱠᱟᱱᱟ ᱠᱟᱹᱦᱱᱤ ᱨᱮᱱᱟᱜ ᱡᱟᱦᱟᱸ ᱯᱞᱚᱴ, ᱦᱮᱸ ᱥᱮ, ᱪᱮᱫ ᱪᱮᱫ ᱦᱩᱭ ᱫᱟᱲᱮᱭᱟᱜᱼᱟ᱾ ᱮᱨᱯᱚᱨ ᱱᱚᱣᱟ ᱠᱟᱹᱦᱱᱤ ᱨᱮ ᱧᱮᱞᱚᱜ ᱠᱟᱱᱟ ᱚᱠᱚᱭᱟᱜ ᱢᱮᱫ ᱫᱟᱜ ᱡᱚᱨᱚᱜ ᱠᱟᱱᱟ, ᱦᱮᱸ ᱥᱮ᱾ ᱛᱚ ᱱᱚᱰᱮ ᱯᱳᱭᱞᱳ ᱠᱟᱹᱦᱱᱤ ᱵᱚᱱ ᱯᱟᱲᱦᱟᱣ ᱞᱮᱜᱮ ᱮᱵᱚᱝ ᱚᱱᱟ ᱛᱟᱞᱟ ᱛᱮᱜᱮ ᱟᱵᱚ ᱠᱟᱹᱦᱱᱤ ᱨᱮᱱᱟᱜ ᱥᱟᱱᱟᱢ ᱠᱟᱛᱷᱟ ᱠᱚᱵᱚᱱ ᱵᱟᱰᱟᱭᱟ, ᱦᱮᱸ ᱥᱮ᱾ ᱛᱚ ᱱᱚᱰᱮ ᱞᱟᱹᱭᱫᱟᱭ, ᱵᱳ ᱵᱟ, ᱰᱚᱴ ᱰᱚᱴ, ᱛᱟᱨᱯᱚᱨᱮ ᱞᱟᱹᱭᱫᱟᱭ ᱵᱳ ᱵᱟ, ᱵᱳ ᱟᱹᱜᱩᱭ ᱭᱩ ᱭᱩ, ᱟᱹᱰᱤ ᱟᱸᱴᱮ ᱠᱤᱠᱤᱭᱟᱹᱣ ᱟᱛᱮᱫ, ᱦᱮᱸ, ᱡᱚᱱᱚᱭ ᱨᱟᱜ ᱜᱚᱫ ᱠᱮᱫᱟ᱾ ᱥᱮᱸᱜᱮᱞ ᱛᱮ ᱟᱫᱷᱟ ᱨᱟᱯᱟᱜᱚᱜ ᱨᱚᱸᱜᱚ ᱟᱠᱟᱱ ᱟᱯᱟᱛᱟᱜ ᱦᱚᱲᱢᱚ ᱧᱮᱞ ᱛᱮ ᱪᱮᱫ ᱵᱟᱭ ᱫᱤᱥᱟᱹ ᱠᱮᱫ, ᱪᱮᱫ ᱵᱟᱭ ᱵᱩᱡᱽ ᱠᱮᱫ, ᱩᱱᱤ ᱧᱮᱞᱛᱮ ᱡᱟᱨᱣᱟ ᱟᱠᱟᱱ ᱦᱚᱲ ᱦᱚᱸ ᱢᱮᱫ ᱫᱟᱜ ᱟᱨ ᱫᱚ ᱵᱟᱠᱚ ᱥᱟᱢᱵᱲᱟᱣ ᱫᱟᱲᱮᱭᱟᱫᱟ᱾ ᱦᱮᱸᱥᱮ? ᱛᱚ ᱱᱚᱰᱮ ᱜᱮ ᱢᱤᱫᱴᱟᱝ ᱡᱟᱦᱟᱸ ᱪᱤᱛᱟᱹᱨ ᱵᱚᱱ ᱵᱟᱰᱟᱭ ᱧᱟᱢ ᱮᱫᱟ ᱯᱳᱭᱞᱳ ᱨᱮᱜᱮ ᱡᱮ ᱢᱤᱫᱴᱟᱝ ᱪᱤᱛᱟᱹᱨ ᱡᱟᱦᱟᱸ ᱫᱚ ᱢᱤᱫᱴᱟᱝ ᱪᱤᱠᱟᱹᱭ ᱫᱟᱠᱚ ᱱᱚᱰᱮ ᱫᱚ ᱡᱮ ᱨᱟᱜ ᱮᱫᱟᱭ, ᱮᱵᱚᱝ ᱚᱱᱟ ᱨᱟᱜ ᱫᱚ ᱚᱠᱟ ᱞᱮᱠᱟ, ᱪᱮᱫᱟᱜ ᱮ ᱨᱟᱜ ᱮᱫ ᱠᱟᱱᱟ, ᱡᱮ ᱟᱯᱟᱛᱟᱜ ᱦᱚᱲᱢᱚ ᱠᱚ ᱪᱤᱠᱟᱹᱭᱮᱫᱟ, ᱨᱟᱯᱟᱜ ᱮᱫᱟ ᱠᱚ, ᱦᱮᱸ ᱥᱮ᱾ ᱛᱚ ᱚᱱᱟ ᱩᱭᱦᱟᱹᱨ ᱛᱮ ᱢᱤᱫᱴᱟᱝ ᱱᱚᱰᱮ ᱡᱟᱦᱟᱸ ᱯᱳᱭᱞᱳ ᱨᱮᱜᱮ ᱠᱟᱹᱦᱱᱤᱠᱟᱨᱮ ᱞᱟᱹᱭᱮᱫ ᱠᱟᱱᱟ ᱡᱮ ᱠᱤᱠᱤᱭᱟᱹᱣ ᱟᱛᱮ ᱨᱟᱜ ᱮᱫ ᱠᱟᱱᱟᱭ᱾ ᱦᱮᱸ ᱥᱮ, ᱱᱚᱣᱟ ᱦᱩᱭᱩᱜ ᱠᱟᱱᱟ ᱛᱟᱵᱚᱱᱟ ᱥᱟᱱ ᱪᱟᱸᱫᱳ ᱟᱨ ᱨᱤᱢᱤᱞ ᱠᱷᱚᱱ ᱡᱷᱟᱨᱣᱟ ᱟᱠᱟᱱ ᱫᱟᱜ ᱞᱮᱠᱟ ᱦᱤᱰᱤᱨ ᱦᱤᱰᱤᱨ ᱠᱚ ᱨᱟᱜᱮᱫᱼᱟ᱾ ᱵᱟᱸᱫᱷ ᱯᱷᱳᱲ ᱵᱚᱜᱚᱡ ᱮᱱ ᱞᱮᱠᱟ ᱜᱚᱴᱟ ᱠᱚᱲᱟᱢ ᱥᱮᱱᱮᱫ ᱟᱹᱛᱩ ᱠᱮᱜᱼᱟ᱾ ᱢᱮᱱᱫᱚ ᱠᱚᱲᱟᱢ ᱢᱮᱫ ᱫᱟᱜ ᱡᱟᱦᱟᱸ ᱡᱚᱨᱚᱜ ᱠᱟᱱᱟ, ᱦᱮᱸ ᱥᱮ, ᱚᱱᱟ ᱫᱚ ᱪᱤᱠᱟᱹ ᱵᱟᱸᱫᱷ ᱯᱷᱳᱲ ᱠᱟᱱ ᱞᱮᱠᱟ, ᱚᱱᱟ ᱫᱚ ᱢᱮᱫ ᱫᱟᱜ ᱠᱚᱲᱟᱢ ᱨᱮ ᱡᱚᱨᱚ ᱟᱬᱜᱚᱱ ᱠᱟᱱᱟ, ᱦᱮᱸ ᱥᱮ᱾ ᱤᱱᱟᱹ ᱯᱚᱨᱮ ᱡᱮ 2 ᱥᱮᱨᱢᱟ ᱞᱟᱦᱟ ᱨᱮᱭᱟᱜ ᱠᱟᱛᱷᱟ, ᱦᱮᱸ, ᱜᱤᱨᱤᱰᱤ ᱵᱟᱡᱟᱨ ᱨᱮ ᱥᱴᱮᱴ ᱵᱟᱥ ᱨᱮ ᱫᱮᱡᱚᱜ ᱛᱮ ᱵᱟᱨᱢᱳ ᱥᱮᱱ ᱢᱚᱦᱰᱟᱭᱮᱱᱟᱭ᱾ ᱥᱚᱦᱚᱨ ᱵᱟᱡᱟᱨ ᱯᱟᱨᱚᱢ ᱠᱟᱛᱮᱫ ᱞᱮᱸᱜᱟ ᱥᱮᱱ ᱠᱚᱭᱚᱜ ᱢᱮ, ᱢᱟᱨᱟᱝ ᱰᱩᱝᱨᱤ ᱫᱟᱱᱟᱭ ᱨᱮ ᱜᱤᱨᱤᱰᱤ ᱠᱚᱞᱮ ᱠᱷᱟᱛ ᱨᱮᱭᱟᱜ ᱢᱟᱸᱜᱟᱨ ᱠᱷᱚᱱ ᱠᱷᱩᱰᱞᱤ ᱠᱷᱩᱰᱞᱤ ᱦᱮᱸᱫᱮ ᱜᱮ ᱫᱷᱩᱣᱟᱹ ᱩᱰᱩᱠᱚᱜ ᱠᱟᱱᱮᱢ ᱧᱮᱞᱟ᱾ ᱤᱱᱟᱹᱢ ᱧᱮᱞ ᱟᱫ ᱞᱮᱠᱷᱟᱱ ᱢᱤᱫᱴᱮᱱ ᱞᱤᱴᱟᱹ ᱜᱟᱰᱟ ᱯᱟᱨᱚᱢ ᱠᱟᱛᱮᱫ ᱦᱚᱨ ᱫᱚ ᱪᱮᱛᱟᱱ ᱥᱮᱱ ᱨᱟᱠᱟᱵᱚᱜ ᱮᱦᱚᱵ ᱮᱱᱟ᱾ ᱵᱟᱥ ᱟᱹᱰᱤ ᱛᱟᱹᱯᱤᱥ ᱪᱟᱞᱟᱜ ᱛᱩᱞᱩᱡ ᱵᱩᱨᱩ ᱛᱮ ᱨᱟᱠᱟᱵᱚᱜ ᱠᱷᱟᱱ᱾ ᱤᱱᱠᱟᱛᱮ ᱪᱮᱫ ᱫᱤᱥᱟᱹ ᱠᱟᱛᱮᱫ ᱟᱫᱟᱜ ᱟᱫᱽᱨᱟᱣ ᱛᱮᱫ ᱠᱷᱚᱱ ᱧᱤᱨ ᱪᱟᱞᱟᱜ ᱠᱟᱱᱟ᱾ ᱛᱚ ᱡᱟᱦᱟᱸ ᱢᱤᱫᱴᱟᱝ ᱱᱚᱣᱟ ᱪᱤᱛᱟᱹᱨ ᱧᱮᱞᱚᱜ ᱠᱟᱱᱟ ᱡᱮ ᱡᱟᱦᱟᱸ ᱫᱚ ᱞᱟᱹᱭᱫᱟ ᱵᱩᱨᱩ ᱨᱮᱱᱟᱜ ᱡᱟᱦᱟᱸ ᱨᱟᱥᱛᱟ ᱠᱟᱱᱟ, ᱚᱱᱟ ᱞᱮᱠᱟᱛᱮ ᱡᱟᱦᱟᱸ ᱜᱟᱹᱰᱤ ᱡᱟᱦᱟᱸ ᱪᱟᱞᱟᱜᱼᱟ, ᱚᱠᱟ ᱞᱮᱠᱟ ᱚᱱᱟ ᱨᱮᱱᱟᱜ ᱱᱚᱰᱮ ᱠᱟᱛᱷᱟᱭ ᱞᱟᱹᱭᱮᱫ ᱠᱟᱱᱟ᱾ ᱟᱹᱰᱤ ᱟᱹᱲᱤᱥ ᱛᱟᱹᱯᱤᱥ ᱛᱮ ᱪᱤᱠᱟᱹᱜ ᱠᱟᱱᱟ, ᱪᱟᱞᱟᱜ ᱠᱟᱱᱟ᱾ ᱟᱹᱪᱩᱨ ᱵᱤᱦᱩᱨ ᱦᱚᱨ ᱞᱟᱹᱭᱫᱟ ᱟᱹᱪᱩᱨ ᱵᱤᱦᱩᱨ ᱦᱚᱨ ᱪᱮᱛᱟᱱ ᱛᱮ ᱨᱟᱠᱟᱵᱚᱜ ᱛᱮᱜᱮ ᱢᱮᱱᱟᱜᱼᱟ᱾ ᱡᱚᱡᱚᱢ ᱥᱮᱱ ᱵᱩᱨᱩ ᱫᱷᱟᱥᱱᱟ, ᱞᱟᱹᱴᱩ ᱦᱩᱴᱩ ᱫᱷᱤᱨᱤ ᱚᱱᱛᱮ ᱱᱚᱛᱮ ᱛᱩᱫ ᱟᱠᱟᱱᱟ, ᱦᱮᱸᱥᱮ᱾ ᱛᱚ ᱞᱮᱸᱜᱟ ᱯᱟᱦᱴᱟ ᱨᱮᱱ ᱫᱩᱲᱩᱵ ᱟᱠᱟᱱ ᱠᱷᱟᱱ ᱞᱟᱛᱟᱨ ᱥᱮᱱ ᱵᱮᱸᱜᱮᱫ ᱠᱟᱛᱮᱫ ᱟᱞᱚᱢ ᱠᱚᱭᱚᱜᱟ᱾ ᱵᱚᱦᱚᱜ ᱟᱹᱪᱩᱨ ᱵᱚᱛᱮᱡᱚᱜ ᱛᱟᱢᱟ, ᱦᱮᱸᱥᱮ᱾ ᱛᱚ ᱜᱟᱹᱰᱤ ᱪᱮᱛᱟᱱ ᱨᱮ ᱫᱮᱡ ᱠᱟᱛᱮᱫ ᱡᱩᱫᱤ ᱞᱟᱛᱟᱨ ᱥᱮᱫ ᱮᱢ ᱠᱚᱭᱚᱜᱟ ᱥᱮ ᱡᱟᱦᱟᱸ ᱞᱮᱠᱟ ᱜᱮᱢ ᱧᱮᱞᱟ ᱥᱟᱭᱤᱰ ᱥᱮᱫ, ᱠᱤᱱᱛᱩ ᱡᱟᱦᱟᱸᱭ ᱠᱚᱣᱟᱜ ᱯᱟᱹᱨᱠᱟᱹᱣ ᱵᱟᱹᱱᱩᱜ ᱠᱟᱫᱟ, ᱡᱟᱦᱟᱸ ᱫᱚ ᱢᱤᱫᱴᱟᱝ ᱵᱚᱦᱚᱜ ᱟᱹᱪᱩᱨ ᱞᱮᱠᱟ ᱟᱹᱭᱠᱟᱹᱜᱼᱟ᱾ ᱢᱮᱱᱫᱚ ᱟᱢ ᱥᱟᱶ ᱛᱮᱜᱮ ᱡᱟᱦᱟᱸ ᱥᱟᱭᱤᱰ ᱨᱮᱱᱟᱜ ᱫᱟᱨᱮ ᱠᱚ ᱪᱤᱠᱟᱹᱜᱼᱟ, ᱫᱟᱹᱲᱟᱜ ᱞᱮᱠᱟᱛᱮ ᱧᱮᱞ ᱧᱟᱢᱚᱜᱼᱟ᱾ ᱦᱮᱸ, ᱚᱱᱟ ᱞᱮᱠᱟᱛᱮ ᱟᱢᱟᱜ ᱵᱚᱦᱚᱜ ᱟᱹᱪᱩᱨ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱛᱟᱯᱚᱨᱮ ᱱᱚᱰᱮ ᱞᱟᱹᱭᱫᱟᱭ ᱡᱮ ᱟᱹᱰᱤ ᱵᱚᱛᱚᱨ ᱜᱮ ᱠᱷᱩᱸᱫᱽᱨᱤ ᱠᱷᱟᱛ, ᱦᱮᱸ, ᱠᱷᱟᱸᱫᱽᱨᱤ ᱠᱷᱟᱛ ᱚᱱᱟᱨᱮ ᱢᱮᱱᱟᱜ ᱫᱟᱲᱮᱭᱟᱜᱼᱟ ᱦᱚᱸ ᱠᱟᱹᱴᱤᱡ ᱧᱮᱞᱚᱜ ᱠᱟᱱᱟ᱾ ᱨᱟᱛᱮᱱ ᱵᱤᱨᱛᱮ ᱱᱤᱛᱚᱜ ᱫᱚ ᱵᱚᱞᱚᱠᱮᱢ ᱮᱦᱚᱵ ᱮᱱᱟ᱾ ᱫᱮᱱᱮ ᱵᱟᱱᱟᱨ ᱥᱟᱨᱡᱚᱢ, ᱢᱟᱛᱠᱚᱢ, ᱢᱟᱫ, ᱥᱤᱥᱩ, ᱮᱫᱮᱞ ᱮᱢᱟᱱ ᱟᱹᱰᱤ ᱞᱮᱠᱟᱱ ᱫᱟᱨᱮ, ᱵᱟᱦᱟ ᱫᱟᱨᱮ ᱟᱨ ᱯᱳᱨ᱾ ᱱᱟᱱᱟ ᱦᱩᱱᱟᱹᱨ ᱪᱮᱬᱮᱭᱟᱜ ᱡᱩᱰᱟᱹ ᱥᱤᱨᱟ ᱟᱨ ᱪᱮᱨᱚ ᱵᱮᱨᱚ ᱟᱸᱡᱚᱢᱚᱜᱼᱟ᱾ ᱚᱠᱟ ᱫᱟᱨᱮ ᱠᱷᱚᱱ ᱢᱤᱫᱴᱮᱱ ᱵᱚᱨᱚᱱᱤ ᱟᱡᱛᱮ ᱵᱩᱜᱤᱛᱮ ᱮᱜᱮᱨ ᱠᱟᱱ ᱟᱸᱡᱚᱢᱮᱱᱟ᱾ ᱡᱚᱡᱚᱢ ᱥᱮᱱᱟᱜ ᱵᱩᱨᱩ ᱜᱮ ᱢᱩᱪᱟᱹᱫ ᱦᱮᱸᱥᱟᱜ ᱫᱟᱨᱮ᱾ ᱥᱮ ᱵᱟᱲᱜᱮ ᱢᱩᱪᱟᱹᱫ ᱦᱮᱸᱥᱟᱜ ᱫᱟᱨᱮ ᱢᱤᱫᱴᱮᱱ ᱠᱳᱞ ᱩᱠᱩ ᱛᱮ ᱠᱚ ᱵᱚᱜᱚᱡᱮᱫ ᱠᱚᱣᱟ, ᱜᱤᱛᱤᱡ ᱮᱫᱟ᱾ ᱚᱠᱟ ᱠᱷᱚᱱ ᱪᱚᱝ ᱢᱤᱫᱴᱮᱱ ᱠᱷᱤᱠᱲᱤ ᱧᱤᱨ ᱛᱩᱫ ᱮᱱᱛᱮ ᱦᱚᱰᱜᱚ ᱪᱟᱸᱫᱟ ᱠᱤᱞᱚᱢ ᱚᱨᱮᱫ ᱦᱚᱰᱜᱚ ᱱᱚᱝᱠᱟ ᱛᱮᱠᱤᱱ ᱪᱤᱠᱟᱹ ᱛᱷᱤᱭᱟᱹᱨ ᱱᱚᱜ ᱠᱮᱫᱟ᱾ ᱟᱨ ᱛᱤᱸᱜᱩᱭᱮᱱᱛᱮ ᱫᱟᱫᱟᱨ ᱠᱟᱱ ᱵᱟᱥ ᱚᱢᱚᱱ ᱧᱮᱧᱮᱞ ᱫᱷᱩᱨᱟᱹᱣ ᱮᱱᱟ᱾ ᱟᱹᱰᱤ ᱵᱟᱹᱯᱩᱲᱤᱡ ᱪᱮᱫ ᱦᱩᱫᱤᱥ ᱪᱚᱢ ᱫᱷᱩᱨᱟᱹᱣ ᱮᱱᱟ᱾ ᱵᱟᱝ ᱫᱚ ᱫᱤᱥᱚᱢ ᱟᱡᱟᱫᱤᱭᱮᱱ ᱨᱮᱭᱟᱜ ᱦᱩᱠ ᱫᱤᱥᱟᱹ ᱠᱟᱱ, ᱵᱟᱝ ᱫᱚ ᱵᱷᱟᱫᱨᱚ ᱦᱚᱲ ᱞᱮᱠᱟ ᱡᱤᱣᱤ ᱟᱹᱥᱩᱞᱚᱜ ᱞᱟᱹᱜᱤᱫ ᱜᱤᱫᱽᱨᱟᱹ ᱟᱛᱮᱫ ᱫᱮᱵᱟᱭᱨᱮᱱ ᱢᱮᱱᱚᱜ ᱠᱟᱱ, ᱦᱮᱸᱥᱮ᱾ ᱚᱱᱠᱟ ᱚᱠᱛᱮ ᱨᱮᱜᱮ ᱜᱟᱹᱭ, ᱠᱟᱰᱟ, ᱢᱮᱨᱚᱢ, ᱵᱷᱤᱰᱤ ᱦᱚᱸ ᱟᱹᱞᱤᱥᱟ ᱢᱮᱫ ᱟᱹᱛᱤᱧ ᱟᱹᱛᱤᱧ ᱠᱚ ᱵᱮᱸᱜᱮᱫ ᱨᱟᱠᱟᱵᱟ᱾ ᱯᱤᱛᱟᱹᱨ ᱵᱟ ᱵᱚᱛᱚᱨ ᱜᱮᱢ ᱯᱟᱨᱚᱢ ᱠᱟᱛᱮ ᱵᱩᱨᱩ ᱪᱮᱛᱟᱱ ᱨᱟᱠᱟᱵ ᱮᱱᱟ᱾ ᱞᱮᱸᱜᱟ ᱥᱮᱱ ᱛᱷᱟᱱᱟ ᱫᱚᱢ ᱵᱟᱹᱜᱤ ᱦᱚᱴᱚ ᱟᱫᱟ᱾ ᱦᱚᱲ ᱫᱚ ᱱᱤᱛᱚᱜ ᱪᱟᱸᱜᱟᱭᱮᱱᱟ᱾ ᱡᱚᱡᱚᱢ ᱛᱮᱫᱚ Grand Trunk Road, Grand Trunk Road ᱪᱤᱠᱟᱹ ᱚᱸᱰᱮ ᱡᱚᱡᱚᱢ ᱥᱮᱫ ᱫᱚ ᱪᱟᱞᱟᱣ ᱮᱱᱟ᱾ ᱯᱟᱨᱚᱢᱮᱱ ᱛᱮ ᱵᱮᱨᱢᱟ ᱵᱳᱠᱟᱨᱳ ᱥᱮᱫ ᱥᱮᱱ ᱮᱱᱟ᱾ ᱞᱮᱸᱜᱟ ᱥᱮᱱ ᱫᱚ ᱚᱨᱜᱚ ᱨᱟᱠᱟᱵ ᱮᱱᱛᱮ ᱢᱚᱫᱷᱩᱵᱟᱱᱤ ᱪᱟᱞᱟᱣ ᱮᱱᱟ᱾ ᱢᱚᱫᱷᱩᱵᱚᱱᱤ ᱥᱮᱴᱮᱨ ᱠᱟᱛᱮᱫ ᱵᱟᱥ ᱠᱷᱚᱱ ᱯᱷᱮᱰᱚᱜ ᱢᱮ᱾ ᱛᱚ ᱛᱚ ᱱᱚᱰᱮ ᱢᱤᱫᱴᱟᱝ ᱵᱚᱨᱱᱚᱱᱟ ᱡᱮ ᱵᱟᱥ ᱛᱮ ᱪᱟᱞᱟᱜ ᱠᱟᱱᱟᱭ ᱮᱵᱚᱝ ᱚᱱᱟ ᱨᱮᱱᱟᱜ ᱠᱟᱛᱷᱟ ᱜᱮ ᱱᱚᱰᱮ ᱞᱟᱹᱭᱚᱜ ᱠᱟᱱᱟ, ᱚᱠᱟ ᱞᱮᱠᱟᱛᱮ ᱩᱱᱤ ᱪᱟᱞᱟᱜ ᱠᱟᱱᱟᱭ, ᱦᱮᱸ ᱥᱮ᱾ ᱱᱚᱰᱮ ᱢᱚᱫᱷᱩᱵᱚᱱᱤ ᱚᱸᱰᱮ ᱠᱷᱚᱱ ᱯᱷᱮᱰᱚᱜ ᱢᱮ ᱞᱟᱹᱭᱫᱟᱭ᱾ ᱛᱟᱯᱚᱨᱮ ᱚᱱᱛᱮᱢ ᱧᱮᱞᱟ, ᱚᱠᱟ ᱠᱷᱚᱱ ᱪᱚᱝ ᱢᱤᱫᱴᱮᱱ ᱵᱟᱸᱫᱟ ᱥᱮᱛᱟ ᱧᱤᱨ ᱦᱮᱡ ᱮᱱᱛᱮ ᱟᱡᱟᱜ ᱵᱟᱺᱰᱤ ᱪᱟᱴᱵᱚᱞ ᱟᱹᱰᱤ ᱟᱸᱴᱮ ᱛᱷᱤᱨᱮ ᱛᱮᱯᱮᱫ ᱟᱢᱮ ᱫᱟᱨᱟᱢᱮᱫ ᱠᱮᱫ ᱢᱮᱭᱟ, ᱦᱮᱸᱥᱮ᱾ ᱯᱩᱸᱰ ᱫᱷᱤᱨᱤᱛᱮ ᱵᱮᱱᱟᱣ ᱟᱠᱟᱱ ᱡᱮᱱ ᱠᱚ ᱮᱢᱟ᱾ ᱢᱟᱱᱰᱤ ᱨᱮᱱ ᱧᱟᱢᱟ᱾ ᱥᱟᱱᱟᱢ ᱥᱮᱱ ᱫᱚ ᱟᱨ ᱵᱟᱢ ᱥᱮᱱ ᱫᱟᱲᱮᱭᱟᱜᱼᱟ᱾ ᱟᱹᱰᱤ ᱩᱥᱩᱞ ᱵᱩᱨᱩ ᱫᱷᱟᱥᱱᱟᱣ ᱞᱮᱠᱟ ᱦᱚᱨᱮ ᱮᱥᱮᱫ ᱟᱠᱟᱫᱟ᱾ ᱚᱱᱟ ᱪᱚᱴ ᱨᱮᱜᱮ ᱯᱨᱚᱥᱟᱱᱛᱟ ᱦᱩᱫᱤᱱ ᱢᱚᱱᱫᱤᱨ ᱧᱟᱞᱟᱜ ᱧᱟᱞᱟᱜ ᱧᱮᱞᱚᱜ ᱠᱟᱱᱟ᱾ ᱞᱮᱸᱜᱟ ᱥᱮᱱ ᱟᱹᱪᱩᱨ ᱵᱤᱦᱩᱨ ᱦᱚᱨᱛᱮ ᱢᱤᱫ ᱠᱚᱥᱮᱱ ᱛᱟᱲᱟᱢ ᱞᱮᱠᱷᱟᱱ ᱢᱤᱫᱴᱮᱱ ᱥᱚᱰᱚᱜ ᱯᱟᱨᱚᱢ ᱠᱟᱛᱮᱫ ᱵᱤᱥᱱᱩᱯᱩᱨ ᱟᱛᱳᱢ ᱧᱟᱢᱟ᱾ ᱱᱚᱰᱮ ᱡᱟᱦᱟᱸ ᱫᱚ ᱵᱤᱥᱱᱩᱯᱩᱨ ᱟᱛᱳ ᱪᱟᱞᱟᱜ ᱨᱮᱱᱟᱜ ᱠᱟᱛᱷᱟ ᱱᱚᱰᱮ ᱞᱟᱹᱭᱮᱫ ᱠᱟᱱᱟ ᱥᱮ ᱵᱟᱰᱟᱭ ᱧᱟᱢ ᱫᱟᱲᱮᱭᱟᱜ ᱠᱟᱱᱟ ᱵᱚᱱ, ᱦᱮᱸᱥᱮ᱾ ᱞᱟᱹᱴᱩ ᱟᱛᱳ ᱠᱟᱱᱟ, ᱡᱮ ᱡᱚᱡᱚᱢ ᱱᱟᱠᱷᱟ ᱥᱮᱱ ᱥᱚᱰᱚᱜ ᱟᱹᱛᱩ ᱟᱬᱜᱚ ᱟᱠᱟᱱᱟ᱾ ᱞᱟᱦᱟ ᱥᱮᱱ ᱫᱚ ᱵᱩᱨᱩ ᱟᱛᱳ, ᱫᱟᱹᱠᱷᱤᱱ ᱟᱨ ᱡᱚᱜᱽ ᱢᱟᱹᱡᱷᱤᱭᱟᱜ ᱚᱲᱟᱜ, ᱞᱮᱸᱜᱟ ᱞᱟᱹᱜᱤ ᱦᱩᱰᱤᱧ ᱦᱩᱰᱤᱧ ᱢᱤᱫᱴᱮᱱ ᱚᱲᱟᱜ, ᱨᱟᱪᱟ ᱢᱤᱫ ᱟᱲᱮ ᱨᱮ ᱫᱟᱠᱟ ᱚᱲᱟᱜ ᱟᱨ ᱜᱚᱲᱟ ᱛᱟᱭᱚᱢ ᱥᱮᱱ ᱨᱮ ᱫᱚ ᱵᱟᱲᱜᱮ᱾ ᱛᱚ ᱛᱟᱭᱚᱢ ᱥᱮᱱ ᱨᱮᱫᱚ ᱵᱟᱲᱜᱮ, ᱦᱮᱸᱥᱮ᱾ ᱟᱨ ᱛᱟᱭᱚᱢ ᱥᱮᱫ ᱫᱚ ᱵᱟᱲᱜᱮ᱾ ᱥᱩᱱᱟᱹ ᱟᱨ ᱢᱩᱱᱤ ᱨᱮᱱ᱾ ᱱᱚᱰᱮ ᱫᱚ ᱧᱩᱛᱩᱢ ᱟᱨᱚ ᱵᱚᱱ ᱧᱟᱢ ᱫᱟᱲᱮᱭᱟᱜ ᱠᱟᱱᱟ, ᱥᱩᱱᱟᱹ ᱟᱨ ᱢᱩᱱᱤ ᱨᱮᱱᱟᱜ ᱠᱟᱛᱷᱟ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱥᱩᱱᱟᱹ ᱟᱨ ᱢᱩᱱᱤ ᱨᱮᱱ 2 ᱵᱚᱪᱷᱚᱨ ᱜᱟᱱ ᱩᱢᱮᱨᱟᱱ ᱢᱤᱫᱴᱮᱱ ᱥᱟᱫᱷᱤᱨᱤᱭᱟᱹ ᱠᱚᱲᱟ ᱜᱤᱫᱽᱨᱟᱹ ᱛᱟᱹᱠᱤᱱ᱾ ᱟᱯᱟᱛ ᱛᱮᱫ ᱫᱚ ᱠᱚᱭᱞᱟ ᱠᱷᱟᱫᱽ ᱨᱮᱭ ᱠᱟᱹᱢᱤᱭᱟ, ᱦᱮᱸ, ᱥᱤᱸᱫᱽᱨᱤ ᱨᱮ ᱥᱟᱨ ᱠᱟᱨᱠᱷᱟᱱᱟ ᱦᱩᱭᱮᱱᱛᱮ ᱵᱟᱯ ᱫᱟᱫᱟ ᱵᱤᱫᱟᱹᱞ ᱨᱮᱭᱟᱜ ᱡᱩᱢᱤ ᱡᱟᱭᱜᱟ ᱨᱮᱭᱟᱜ ᱢᱟᱭᱟ᱾ ᱪᱷᱟᱰᱟ ᱠᱟᱛᱮᱫ 7 ᱵᱚᱪᱷᱚᱨ ᱞᱟᱦᱟ ᱞᱟᱡ ᱟᱹᱥᱩᱞᱚᱜ ᱢᱮᱱᱛᱮ ᱱᱚᱰᱮ ᱦᱮᱡ ᱠᱟᱛᱮ ᱠᱤᱱ ᱛᱷᱟᱢ ᱜᱟᱹᱰᱤᱭᱮᱱᱟ᱾ ᱫᱩᱠ ᱨᱮ ᱥᱩᱠ ᱨᱮ ᱵᱟᱱᱟ ᱦᱚᱲ ᱠᱤᱱ ᱥᱮᱨᱮᱧ ᱡᱚᱱᱟ, ᱦᱮᱸᱥᱮ? ᱱᱚᱰᱮ ᱛᱟᱦᱚᱞᱮ ᱡᱟᱦᱟᱸ ᱵᱚ ᱵᱟᱨᱭᱟ ᱧᱩᱛᱩᱢ ᱵᱚᱱ ᱧᱟᱢ ᱮᱫᱟ, ᱥᱳᱱᱟ ᱟᱨ ᱢᱩᱱᱤ ᱨᱮᱱ ᱡᱮ 2 ᱵᱚᱪᱷᱚᱨ ᱜᱟᱱ ᱩᱢᱮᱨᱟᱱ ᱢᱤᱫᱴᱟᱝ ᱥᱟᱫᱷᱮᱨ ᱠᱚᱲᱟ ᱜᱤᱫᱽᱨᱟᱹ ᱛᱟᱹᱠᱤᱱ᱾ ᱟᱨ ᱱᱚᱰᱮ ᱡᱟᱦᱟᱸ ᱪᱮᱫ ᱞᱟᱹᱜᱤᱫ ᱠᱚ ᱦᱮᱡ ᱟᱠᱟᱱᱟ, ᱡᱮ ᱢᱮᱱᱫᱚ ᱠᱚᱭᱞᱟ ᱠᱷᱟᱫᱟᱱ ᱨᱮ ᱪᱤᱠᱟᱹ ᱠᱟᱹᱢᱤ ᱞᱟᱹᱜᱤᱫ ᱠᱷᱟᱹᱛᱤᱨ ᱮᱵᱚᱝ ᱚᱸᱰᱮ ᱜᱮᱠᱚ ᱦᱮᱡ ᱠᱟᱛᱮ ᱠᱚ ᱜᱤᱨᱟᱹ ᱵᱟᱥᱟ ᱟᱠᱟᱱᱟ, ᱦᱮᱸ ᱥᱮ? ᱚᱱᱟ ᱞᱮᱠᱟᱛᱮ ᱱᱚᱰᱮ ᱵᱚᱱ ᱧᱮᱞ ᱠᱮᱫᱟ ᱡᱮ ᱩᱱᱤ ᱢᱤᱫᱴᱟᱝ ᱜᱤᱫᱽᱨᱟᱹ ᱛᱟᱹᱠᱤᱱ ᱟᱨ ᱟᱹᱠᱤᱱ ᱵᱟᱱᱟᱨ ᱠᱤᱱ ᱚᱸᱰᱮ ᱜᱮᱠᱚ ᱛᱷᱟᱢ ᱜᱟᱹᱰᱤ ᱠᱟᱱᱟ ᱱᱤᱛ ᱫᱷᱟᱹᱨᱤᱡ ᱫᱚ, ᱦᱮᱸ ᱥᱮ? ᱠᱟᱹᱢᱤ ᱠᱟᱛᱮ ᱠᱚ ᱟᱹᱥᱩᱞᱚᱜ ᱠᱟᱱᱟ, ᱥᱩᱠ ᱨᱮ ᱫᱩᱠ ᱨᱮ ᱟᱠᱚ ᱫᱚ ᱱᱟᱯᱟᱭ ᱜᱮ ᱢᱮᱱᱟᱜ ᱟᱠᱟᱫ ᱠᱚᱣᱟ, ᱦᱮᱸ ᱥᱮ? ᱤᱱᱟᱹ ᱯᱚᱨ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱯᱚᱨᱚᱵᱽ ᱯᱚᱨᱚᱵᱟᱥ ᱠᱚᱨᱮ ᱮᱱᱮᱡ ᱦᱚᱸᱠᱤᱱ ᱮᱱᱮᱡᱟ, ᱢᱮᱱᱠᱷᱟᱱ ᱦᱟᱺᱰᱤ ᱯᱟᱹᱣᱨᱟᱹ ᱫᱚ ᱵᱟᱝᱠᱤᱱ ᱡᱚᱴᱮᱫ ᱮᱫ ᱛᱟᱦᱮᱸ ᱠᱟᱱᱟ᱾ ᱡᱩᱨᱤᱯᱟᱹᱨᱤ ᱫᱚ ᱜᱤᱫᱽᱨᱟᱹ ᱦᱚᱯᱚᱱ ᱟᱛᱮᱫ ᱟᱹᱰᱤ ᱨᱟᱹᱥᱠᱟᱹ ᱫᱤᱱ ᱠᱤᱱ ᱠᱷᱮᱢᱟᱣᱮᱫ ᱛᱟᱦᱮᱸ ᱠᱟᱱᱟ᱾ ᱦᱮᱸ, ᱥᱳᱱᱟ ᱫᱚ ᱤᱱ ᱦᱤᱞᱳᱜ ᱠᱟᱹᱢᱤ ᱠᱷᱚᱱ ᱦᱮᱡ ᱠᱟᱛᱮᱫ ᱰᱟᱵᱽᱨᱟ ᱥᱟᱯᱲᱟᱣᱮᱱ ᱛᱮ ᱡᱚᱢ ᱵᱟᱲᱟ ᱠᱮᱫᱟᱭ᱾ ᱚᱲᱟᱜ ᱢᱩᱛᱩᱞ ᱠᱟᱛᱷᱟᱨ ᱠᱟᱱᱴᱷᱟᱲ ᱫᱟᱨᱮ ᱵᱩᱴᱟᱹᱨᱮ ᱯᱟᱨᱠᱚᱢ ᱵᱤᱞ ᱠᱮᱫ ᱛᱮ ᱫᱩᱞᱟᱹᱲᱤᱭᱟᱹ ᱦᱚᱯᱚᱱ ᱛᱮᱫ ᱡᱩᱱᱮᱭ ᱦᱚᱵᱚᱨ ᱠᱮᱫᱮᱭᱟ᱾ ᱦᱮᱸ, ᱡᱩᱱᱮ ᱱᱚᱰᱮ ᱡᱟᱦᱟᱸᱭ ᱞᱟᱹᱭᱮᱫ ᱠᱟᱱᱟ, ᱦᱮᱸ ᱥᱮ, ᱡᱩᱱᱩᱭ ᱦᱚᱵᱚᱨ ᱠᱮᱫᱮᱭᱟ᱾ ᱟᱨ ᱚᱱᱟᱨᱮᱭ ᱜᱤᱛᱤᱡ ᱮᱱᱟ, ᱦᱮᱸ ᱥᱮ, ᱯᱟᱨᱠᱚᱢ ᱵᱤᱞ ᱠᱟᱛᱮ ᱜᱤᱛᱤᱡ ᱮᱱᱟ᱾ ᱟᱯᱟ ᱦᱚᱛᱮ ᱦᱚᱱᱛᱮ ᱮᱱᱮᱡ ᱠᱷᱤᱞᱰᱩ ᱠᱤᱱ ᱫᱷᱩᱨᱟᱹᱣ ᱮᱱᱟ, ᱦᱮᱸᱥᱮ᱾ ᱟᱯᱟᱛ ᱦᱚᱯᱚᱱ ᱛᱮ ᱪᱮᱨᱮᱡ ᱮᱫᱟ ᱠᱟᱱᱟ ᱟᱨ ᱜᱤᱫᱽᱨᱟᱹ ᱦᱚᱸ ᱟᱡᱟᱜ ᱟᱸᱫᱷᱟ ᱵᱩᱡᱷᱟᱹᱣᱮᱫ ᱠᱟᱱᱟ᱾ ᱵᱮᱥᱛᱮ ᱟᱯᱟᱛᱮ ᱪᱮᱨᱮᱡᱮ ᱠᱟᱱᱟ ᱵᱮᱥᱛᱮ, ᱦᱮᱸ, ᱥᱟᱛᱮ ᱠᱷᱚᱱᱟᱜ ᱨᱮᱭᱟᱜ ᱛᱩᱠᱟᱹ ᱠᱷᱚᱱ ᱵᱟᱨᱮᱭ ᱜᱟᱲᱦᱟᱣ ᱦᱚᱯᱚᱱ ᱠᱚᱭᱚᱜ ᱧᱚᱜ ᱠᱮᱫ ᱛᱮ ᱛᱟᱹᱠᱤᱱ ᱪᱤᱨᱤᱡ ᱪᱤᱨᱤᱡ ᱮᱫᱟ᱾ ᱤᱱᱟᱹ ᱛᱮᱜᱮ ᱫᱚ ᱛᱷᱟᱹᱨᱤ ᱵᱟᱹᱴᱤ ᱜᱟᱥᱟᱣ ᱥᱟᱯᱲᱟᱣ ᱠᱟᱛᱮᱫ ᱯᱤᱸᱰᱟᱹ ᱨᱮ ᱢᱟᱹᱪᱤ ᱵᱮᱞ ᱠᱮᱫ ᱛᱮᱭ ᱫᱩᱲᱩᱵ ᱮᱱᱟ ᱟᱨ ᱚᱲᱮᱡ ᱟᱝᱜᱽᱨᱚᱵ, ᱦᱮᱸ, ᱨᱚᱜ ᱮ ᱪᱤᱠᱟᱹᱭᱮᱱᱟ? ᱨᱚᱜ ᱡᱩᱛ ᱛᱩᱞᱩᱡ ᱮ ᱟᱯᱟ ᱦᱚᱱᱟᱜ ᱠᱷᱤᱞᱰᱩ ᱧᱮᱞᱛᱮ ᱢᱩᱞᱩᱡ ᱢᱩᱞᱩᱡ ᱮ ᱞᱟᱸᱫᱟ ᱡᱚᱝ ᱠᱟᱱᱟ, ᱦᱮᱸ ᱥᱮ᱾ ᱱᱚᱰᱮ ᱛᱚ ᱱᱚᱰᱮ ᱡᱟᱦᱟᱸ ᱢᱤᱫᱴᱟᱝ ᱪᱤᱛᱟᱹᱨ ᱡᱮ ᱟᱯᱟ ᱦᱚᱱ ᱜᱤᱫᱽᱨᱟᱹ ᱫᱚ ᱪᱮᱫ ᱯᱟᱨᱠᱚᱢ ᱨᱮ ᱫᱩᱲᱩᱵ ᱠᱟᱛᱮ ᱠᱤᱱ ᱠᱷᱤᱞᱰᱩᱜ ᱠᱟᱱᱟ ᱟᱨ ᱚᱱᱟ ᱧᱮᱞ ᱛᱮᱜᱮ ᱥᱳᱱᱟ ᱫᱚ ᱪᱤᱠᱟᱹᱭᱮᱫᱟᱭ? ᱱᱩᱠᱤᱱ ᱧᱮᱞᱛᱮ ᱞᱟᱸᱫᱟᱭᱮᱫ ᱠᱟᱱᱟ᱾ ᱛᱤᱠᱤᱱ ᱠᱷᱚᱱ, ᱛᱤᱱ ᱠᱷᱚᱱ ᱪᱚ ᱚᱸᱰᱮ ᱡᱮ ᱱᱚᱰᱮ ᱞᱟᱹᱭᱫᱟᱭ ᱡᱮ ᱛᱤᱱ ᱠᱷᱚᱱ ᱪᱚᱝ ᱡᱩᱱᱟᱹ ᱨᱮᱱ ᱜᱟᱛᱮ ᱥᱮᱛᱟ ᱦᱚᱯᱚᱱ ᱫᱚ ᱯᱟᱨᱠᱚᱢ ᱠᱷᱚᱱ ᱛᱟᱢᱟᱠᱩᱨ ᱟᱠᱟᱱ, ᱴᱟᱢᱠᱩᱨ ᱟᱠᱟᱱ, ᱦᱮᱸ, ᱴᱟᱢᱠᱩᱨ ᱟᱠᱟᱱ, ᱛᱟᱢᱟᱠᱩᱨ ᱵᱟᱝ, ᱴᱟᱢᱠᱩᱨ ᱟᱠᱟᱱ ᱵᱟᱵᱮᱨ ᱠᱩᱛᱨᱟᱹ ᱵᱳᱜᱮᱛᱮᱢ ᱛᱟᱯᱟᱭᱮᱫ ᱠᱟᱱ, ᱦᱮᱸᱥᱮ᱾ ᱵᱟ, ᱤᱱᱠᱟᱹ ᱵᱚᱱ ᱟᱹᱜᱩ ᱥᱟᱢᱩ ᱤᱱ ᱵᱟᱱ ᱮᱱᱮᱡ ᱚᱠᱚ ᱤᱱᱠᱟᱹ ᱫᱟᱞ ᱤᱧ ᱞᱮᱜᱟ, ᱦᱮᱸᱥᱮ᱾ ᱛᱚ ᱟᱪᱪᱷᱟ ᱵᱮᱴᱟ, ᱟᱢ ᱢᱟᱨᱟᱝ ᱵᱚᱞ ᱟᱹᱜᱩᱭ, ᱦᱮᱸ, ᱟᱹᱜᱩᱭᱟ᱾ ᱜᱤᱫᱽᱨᱟᱹ ᱵᱚᱞᱮ ᱠᱩᱥᱤᱭᱮᱱ ᱛᱮ ᱫᱟᱲᱮᱭᱟᱜ ᱵᱷᱳᱨ ᱟᱭᱟᱜ ᱦᱚᱯᱚᱱ ᱛᱤ ᱠᱤᱱ ᱛᱤᱭᱟᱹᱨ ᱠᱟᱛᱮᱫ ᱩᱫᱩᱜ ᱠᱮᱫᱟᱭ, ᱱᱩ ᱱᱟᱜ ᱢᱟᱭᱟᱱ ᱵᱚ ᱟᱹᱜᱩᱭᱟ ᱵᱟ ᱦᱳᱭ᱾ ᱤᱧ ᱚᱱᱠᱟ ᱵᱟᱹᱧ ᱮᱱᱮᱡ ᱚᱪᱚᱭᱟ᱾ ᱚᱱᱟ ᱜᱟᱞᱢᱟᱨᱟᱣ ᱛᱩᱞᱩᱡ ᱦᱟᱢᱵᱩᱫ ᱠᱟᱛᱮᱫ ᱵᱟᱱᱟ ᱦᱚᱲ ᱠᱤᱱ ᱡᱟᱹᱯᱤᱫ ᱠᱮᱫᱟ, ᱜᱤᱫᱽᱨᱟᱹ ᱟᱨ ᱟᱯᱟᱛ᱾ ᱦᱮᱸᱥᱮ? ᱛᱚ ᱱᱚᱰᱮ ᱠᱟᱹᱴᱤᱡ ᱯᱟᱲᱦᱟᱣ ᱨᱮ ᱦᱚᱭᱛᱳ ᱥᱚᱢᱚᱥᱥᱟ ᱦᱩᱭᱩᱜ ᱠᱟᱱᱟ ᱡᱮ ᱨᱳᱢᱟᱱ ᱛᱮ, ᱦᱮᱸ, ᱡᱮᱦᱮᱛᱩ ᱚᱞᱪᱤᱠᱤ ᱮᱵᱚᱝ ᱵᱟᱝᱞᱟ ᱵᱟ ᱤᱭᱟᱹᱛᱮ ᱯᱟᱲᱦᱟᱣ ᱨᱮᱱᱟᱜ ᱡᱟᱦᱟᱸ ᱠᱟᱱᱟ, ᱱᱚᱣᱟ ᱫᱚ ᱠᱟᱹᱴᱤᱡ ᱩᱪᱪᱟᱨᱚᱱ ᱫᱚ ᱴᱷᱤᱠ ᱴᱷᱟᱠ ᱵᱟᱝ ᱦᱩᱭᱩᱜ ᱠᱟᱱᱟ, ᱡᱟᱦᱟᱸ ᱫᱚ ᱨᱳᱢᱟᱱ ᱨᱮᱱᱟᱜ ᱡᱟᱦᱟᱸ ᱩᱪᱪᱟᱨᱚᱱ, ᱦᱮᱸᱥᱮ? ᱛᱚ ᱱᱚᱰᱮ ᱛᱟᱨᱯᱚᱨᱮ ᱵᱚᱱ ᱯᱟᱲᱦᱟᱣ ᱞᱮᱜᱮ ᱡᱮ ᱤᱱ ᱦᱤᱞᱳᱜ ᱫᱚ ᱥᱩᱱᱚᱣᱟᱜ ᱟᱨᱦᱚᱸ ᱧᱤᱫᱟᱹ ᱠᱟᱹᱢᱤ ᱛᱟᱦᱮᱸ ᱠᱟᱱᱟ᱾ ᱥᱤᱧ ᱪᱟᱸᱫᱚ ᱫᱟᱣ ᱦᱟᱹᱥᱩᱨᱚᱜ ᱠᱟᱱᱟ, ᱵᱩᱨᱩ ᱡᱚᱡᱚᱢ ᱱᱟᱠᱷᱟ ᱥᱮᱱ ᱫᱟᱨᱮ ᱪᱮᱛᱟᱱ ᱛᱮ ᱞᱟᱡᱟᱣ ᱞᱟᱡᱟᱣ ᱵᱟᱹᱭ ᱵᱟᱹᱭᱛᱮ ᱦᱮᱸᱫᱮ ᱛᱩᱛᱩᱨᱤ ᱟᱛᱮᱫ ᱴᱩᱴᱩᱨᱤ ᱮᱥᱮᱫᱚᱜ ᱠᱟᱱᱟ᱾ ᱦᱮᱸᱥᱮ? ᱱᱚᱣᱟ ᱢᱚᱡᱽ ᱫᱷᱟᱹᱨᱛᱤ ᱠᱷᱚᱱ ᱩᱥᱟᱹᱨᱟ ᱥᱮᱱᱚᱜ ᱦᱚᱸ ᱵᱟᱭ ᱥᱟᱱᱟᱭᱮᱫᱟ᱾ ᱧᱮᱞ ᱩᱰᱩᱠ ᱞᱟᱦᱟ ᱫᱟᱭᱟᱜᱮ ᱟᱭᱟᱜ ᱢᱤᱞᱟᱹᱣᱚᱜ ᱠᱟᱱ ᱨᱟᱛᱮ ᱫᱷᱟᱹᱨᱛᱤ ᱫᱟᱣ ᱫᱚᱭ ᱟᱨᱟᱜ ᱚᱴᱚ ᱠᱮᱫᱟ᱾ ᱜᱩᱯᱤ ᱜᱤᱫᱽᱨᱟᱹ ᱠᱚ ᱜᱟᱹᱭ ᱢᱮᱨᱚᱢ ᱟᱹᱛᱤᱧ ᱟᱹᱜᱩ ᱠᱟᱛᱮᱫ ᱜᱚᱲᱟ ᱨᱮᱠᱚ ᱛᱚᱞᱮᱫ ᱠᱚ ᱵᱟᱠᱷᱨᱟ ᱛᱮ ᱠᱚᱣᱟ᱾ ᱟᱭᱳ ᱦᱚᱲ ᱦᱚᱸ ᱨᱟᱪᱟ ᱠᱚ ᱡᱚᱜ ᱥᱟᱯᱷᱟ ᱵᱟᱲᱟ ᱠᱟᱛᱮ ᱟᱛᱳ ᱢᱤᱫ ᱟᱲᱮ ᱨᱮ ᱢᱮᱱᱟᱜ ᱠᱩᱦᱞᱤ ᱠᱷᱚᱱ ᱫᱟᱜ, ᱦᱮᱸᱥᱮ, ᱡᱮ ᱫᱟᱜ ᱞᱳ ᱠᱚ, ᱞᱳ ᱠᱟᱛᱮ ᱴᱷᱤᱞᱤ ᱠᱚ, ᱠᱟᱸᱰᱟ ᱠᱚ ᱰᱟᱸᱰᱟ ᱨᱮ ᱦᱮᱨᱢᱮᱫ ᱠᱟᱛᱮ, ᱵᱚᱦᱚᱜ ᱨᱮ ᱫᱤᱯᱤᱞ ᱠᱟᱛᱮ ᱟᱹᱜᱩ ᱵᱟᱲᱟ ᱠᱮᱫᱟ, ᱦᱮᱸᱥᱮ᱾ ᱟᱹᱜᱩ ᱵᱟᱲᱟ ᱠᱮᱫᱟ᱾ ᱡᱩᱱᱟᱹ ᱫᱚ ᱮᱵᱷᱮᱱᱮᱱ ᱛᱮ ᱛᱤᱱ ᱠᱷᱚᱱ ᱪᱚᱝ ᱯᱟᱨᱠᱚᱢ ᱟᱲᱮ ᱨᱮ ᱥᱮᱛᱟ ᱦᱚᱯᱚᱱ ᱥᱟᱶᱛᱮᱭ ᱮᱱᱮᱡ ᱡᱚᱝ ᱠᱟᱱᱟ᱾ ᱧᱤᱫᱟᱹ ᱵᱟᱫᱷᱟᱣ ᱤᱫᱤᱜ ᱠᱟᱱᱟ, ᱵᱟᱲᱦᱟᱣ ᱤᱫᱤᱜ ᱠᱟᱱᱟ, ᱦᱮᱸᱥᱮ᱾ ᱧᱮᱞᱛᱮ ᱮᱸᱜᱟᱛ ᱛᱮᱫ ᱫᱚ ᱡᱩᱱᱟᱹ ᱦᱚᱦᱚᱣᱟᱫᱮ ᱛᱮᱭ ᱢᱮᱛᱟᱫᱮᱭᱟ, "ᱵᱟᱹᱵᱩ, ᱵᱟᱵᱟ ᱦᱚᱦᱚ ᱠᱟᱹᱢᱤ ᱪᱟᱞᱟᱣ, ᱵᱟᱵᱟ ᱯᱤᱠᱮᱴ ᱜᱚ, ᱦᱮᱸ ᱥᱮ? ᱠᱟᱹᱢᱤ ᱵᱟᱝ ᱪᱮᱱ ᱤᱧ ᱵᱚ ᱟᱹᱜᱩ ᱵᱚ ᱚ, ᱦᱮᱸ, ᱥᱨᱤᱛᱤ ᱟᱸᱡᱚᱢᱮᱱᱟ᱾ ᱢᱩᱱᱤ ᱫᱚ ᱩᱥᱟᱹᱨᱟ ᱜᱤᱫᱽᱨᱟᱹ ᱢᱤᱫ ᱥᱮᱱᱮ ᱴᱷᱮᱞᱟᱣ ᱚᱪᱚᱜ ᱠᱮᱫᱮ ᱛᱮ ᱟᱯᱟᱛ ᱛᱮᱫ ᱩᱥᱟᱹᱨᱟᱭ ᱦᱚᱦᱚ ᱵᱮᱨᱮᱫ ᱠᱮᱫᱮᱭᱟ ᱟᱨ ᱧᱤᱫᱟᱹᱭ ᱡᱚᱢ ᱞᱟᱹᱜᱤᱫ ᱫᱟᱠᱟ ᱩᱛᱩ ᱢᱤᱫᱴᱮᱱ ᱢᱟᱨᱟᱝ ᱠᱟᱹᱴᱩᱣᱟᱹ ᱨᱮ ᱥᱟᱡᱟᱣ ᱫᱷᱩᱨᱟᱹᱣ ᱮᱱᱟ᱾ ᱜᱤᱫᱽᱨᱟᱹ ᱫᱚ ᱛᱤᱨᱮ ᱛᱤᱨᱤᱫ ᱠᱟᱛᱮᱫ ᱠᱤᱠᱤᱭᱟᱹᱣ ᱠᱟᱱᱟ, ᱟᱞᱚ ᱪᱮᱱ ᱵᱟ, ᱱᱚᱜᱼᱚᱭ ᱛᱤᱡ, ᱦᱮᱸ᱾ ᱟᱯᱟᱛ ᱫᱚ ᱜᱤᱫᱽᱨᱟᱹ ᱦᱮᱣ ᱠᱮᱫᱮ ᱛᱮ ᱪᱚᱜ ᱜᱚᱫ ᱟᱫᱮᱭᱟ ᱟᱨᱮ ᱢᱮᱛᱟᱫᱮᱭᱟ, ᱟᱢᱟᱜ ᱱᱩᱭ ᱱᱟ, ᱦᱮᱸ, ᱢᱟᱭᱟᱢ ᱵᱚᱱ ᱟᱹᱜᱩ ᱵᱮᱴᱟ, ᱤᱧ ᱦᱟᱛᱟᱣ ᱪᱮᱱ᱾ ᱟᱞᱚ ᱞᱟᱜ, ᱢᱮᱱᱫᱚ ᱞᱮᱫᱟ ᱟᱞᱚ ᱞᱟᱜ, ᱜᱤᱫᱽᱨᱟᱹ ᱫᱚᱦᱚ ᱠᱮᱫᱮ ᱛᱮ ᱚᱱᱟ ᱠᱚᱣᱴᱟ ᱟᱨ ᱜᱟᱹᱭᱛᱤ ᱥᱟᱵ ᱠᱟᱛᱮᱫ ᱟᱨᱮ ᱚᱰᱚᱠ ᱥᱮᱱᱮᱱ ᱠᱟᱹᱢᱤ ᱥᱮᱱᱮᱱᱟᱭ, ᱦᱮᱸᱥᱮ᱾ ᱱᱚᱰᱮ ᱡᱟᱦᱟᱸ ᱪᱤᱛᱟᱹᱨ, ᱚᱲᱟᱜ ᱨᱮᱱᱟᱜ ᱪᱤᱛᱟᱹᱨ ᱱᱚᱰᱮ ᱵᱚᱱ ᱧᱟᱢ ᱫᱟᱲᱮᱭᱟᱜ ᱠᱟᱱᱟ, ᱥᱩᱱᱟᱹ ᱟᱨ ᱟᱭᱟᱜ ᱜᱷᱟᱨᱚᱸᱡᱽ ᱨᱮᱱᱟᱜ ᱟᱠᱚ ᱯᱮ ᱦᱚᱲ ᱥᱚᱫᱚᱥᱥᱚ ᱠᱟᱱᱟ ᱠᱚ ᱚᱲᱟᱜ ᱨᱮᱱ, ᱥᱩᱱᱟᱹ ᱟᱨ ᱢᱩᱱᱟᱹ, ᱪᱮᱫ ᱵᱚᱱ ᱧᱮᱞ ᱠᱮᱫᱟ ᱧᱩᱛᱩᱢ, ᱦᱮᱸᱥᱮ᱾ ᱤᱱᱟᱹ ᱞᱮᱠᱟᱛᱮ ᱱᱚᱰᱮ ᱪᱮᱫ ᱟᱨᱚ, ᱦᱟᱯᱮ, ᱚᱠᱟᱴᱷᱮᱱ ᱤᱧ ᱦᱤᱲᱤᱧ ᱠᱮᱫ ᱛᱟᱭᱟ᱾ ᱡᱮ ᱦᱮᱸᱫᱟᱭᱟ ᱥᱩᱱᱟᱹ ᱯᱟᱹᱧᱪᱤ ᱟᱧᱪᱟᱨᱮ ᱫᱚ ᱪᱮᱫ ᱭᱟᱢ ᱛᱚᱞ ᱠᱮᱫᱟ, ᱛᱚᱞ ᱟᱠᱟᱫᱟ? ᱱᱚᱣᱟ ᱫᱚ ᱫᱷᱤᱵᱩ ᱢᱤᱫᱴᱮᱱ ᱵᱚᱞ ᱠᱟᱱᱟᱭᱟ᱾ ᱦᱮᱸ, ᱫᱮᱵᱩᱧ ᱢᱮᱛᱟᱭ ᱠᱟᱱᱟ᱾ ᱪᱮ ᱳᱦᱳ, ᱡᱩᱱᱟᱹ ᱵᱮᱴᱟ ᱞᱟᱹᱜᱤᱫ, ᱦᱮᱸ ᱥᱮ? ᱢᱮᱱᱫᱚ ᱟᱡ ᱜᱤᱫᱽᱨᱟᱹ ᱡᱮᱦᱮᱛᱩᱭ ᱢᱮᱱ ᱠᱟᱣᱫᱮᱭᱟ ᱡᱮ ᱵᱚᱞ ᱟᱹᱜᱩ, ᱦᱮᱸ ᱥᱮ? ᱛᱚ ᱵᱟᱥᱮ, ᱦᱮᱸ, ᱦᱤᱡᱩᱜ ᱡᱚᱠᱷᱮᱱ ᱟᱹᱰᱤ ᱟᱸᱴ ᱨᱟᱜ ᱠᱮᱫᱟᱭ ᱵᱚᱞ ᱞᱟᱹᱜᱤᱫ᱾ ᱦᱮᱸ, ᱥᱟᱹᱨᱤᱜᱮ ᱟᱯᱮ ᱧᱮᱞᱛᱮ ᱟᱹᱰᱤ ᱦᱤᱥᱠᱟᱹ ᱦᱤᱥᱠᱟᱹ ᱜᱮᱧ ᱵᱩᱡᱷᱟᱹᱣᱟ᱾ ᱪᱮᱫ ᱢᱚᱡᱽ ᱟᱨ ᱥᱩᱠ ᱨᱮ ᱢᱮᱱᱟᱜ ᱯᱮᱭᱟ᱾ ᱦᱮᱸ, ᱛᱤᱱᱟᱹᱜ ᱫᱩᱞᱟᱹᱲ ᱛᱟᱯᱮ᱾ ᱤᱱᱟᱹ ᱢᱮᱱ ᱠᱟᱛᱮᱫ ᱫᱤᱯᱩ ᱫᱚ ᱠᱚᱲᱟᱢ ᱚᱲᱮᱡᱚᱜ ᱞᱮᱠᱟ ᱟᱹᱰᱤ ᱡᱷᱟᱞ ᱟᱨ ᱦᱟᱢᱟᱞᱮ ᱥᱟᱦᱮᱫ ᱠᱮᱫᱟ᱾ ᱱᱚᱣᱟ ᱵᱟᱯᱞᱟ ᱤᱫᱤᱡ ᱡᱩᱨᱤ ᱫᱩᱞᱟᱹᱲᱛᱮ ᱫᱚᱯᱮ ᱪᱟᱸᱫᱚ ᱦᱩᱭᱩᱜ ᱠᱟᱱᱟ᱾ ᱛᱚ ᱪᱮᱫ ᱨᱩᱣᱟᱹ ᱛᱮᱪᱚ ᱱᱚᱣᱟ ᱫᱷᱟᱹᱨᱛᱤ ᱫᱚᱭ ᱵᱟᱹᱜᱤᱭᱟᱫᱟ, ᱵᱟᱝ ᱜᱮᱠᱚ ᱥᱟᱵ ᱫᱟᱲᱮᱭᱟᱫ ᱛᱟᱭᱟ᱾ ᱦᱮᱸᱥᱮ? ᱛᱚ ᱱᱚᱰᱮ ᱡᱟᱦᱟᱸ ᱧᱮᱞᱚᱜ ᱠᱟᱱᱟ ᱡᱮ ᱩᱱᱤ ᱪᱮᱫ ᱠᱷᱟᱹᱛᱤᱨ ᱛᱮ ᱵᱟᱹᱜᱤ ᱠᱮᱫᱟᱭ ᱮᱵᱚᱝ ᱩᱱᱤᱭᱟᱜ ᱨᱩᱣᱟᱹ ᱠᱤᱱᱛᱩ ᱵᱟᱠᱚ ᱥᱟᱵ ᱫᱟᱲᱮᱭᱟᱜ ᱛᱟᱭᱟ᱾ ᱯᱷᱟᱴ ᱯᱷᱟᱴ ᱫᱷᱤᱨᱤ ᱫᱟᱨᱮᱭ ᱜᱩᱲᱩᱢ ᱚᱠᱚᱫ ᱦᱤᱥᱟᱹᱞᱤᱭᱟᱹ ᱪᱚ ᱦᱟᱡᱟᱨ ᱵᱳᱢᱟ ᱪᱟᱯᱟᱫ ᱛᱚ ᱚᱴᱚ ᱠᱮᱫᱟ᱾ ᱦᱮᱸ, ᱥᱚᱸᱜᱮᱛᱮ ᱥᱮᱨᱢᱟ ᱴᱩᱸᱜᱟᱹᱣ ᱥᱮᱱ ᱥᱮᱸᱜᱮᱞ ᱵᱤᱡᱽᱞᱤ ᱪᱟᱹᱨᱤᱭᱟᱹ ᱠᱚᱸᱰ ᱢᱟᱞᱠᱟᱣ ᱮᱱᱟ᱾ ᱞᱩᱛᱩᱨ ᱚᱲᱮᱡᱚᱜ ᱵᱚᱠᱚ ᱛᱷᱟᱨ ᱛᱷᱟᱨᱟᱣ ᱥᱟᱶ ᱦᱩᱰᱩᱨ ᱞᱮᱠᱟ ᱥᱟᱰᱮᱭᱮᱱᱟ᱾ ᱵᱩᱨᱩ ᱯᱟᱲᱟᱜᱚᱜ ᱞᱮᱠᱟ ᱪᱤᱠᱟᱹ? ᱵᱩᱨᱩ ᱯᱟᱲᱟᱜᱚᱜ ᱞᱮᱠᱟ ᱚᱛ ᱫᱟᱞᱫᱟᱞᱟᱣ ᱮᱱᱟ᱾ ᱤᱱᱟᱹ ᱠᱟᱛᱮ ᱦᱟᱡᱟᱨ ᱦᱟᱡᱟᱨ ᱠᱟᱛᱷᱟ ᱦᱚᱸ ᱨᱟᱠᱟᱥ ᱫᱷᱟᱹᱨᱛᱤ ᱫᱷᱟᱱ ᱫᱷᱟᱹᱥᱩᱲ ᱞᱟᱹᱜᱤᱫ ᱠᱚ ᱧᱤᱨ ᱦᱤᱡᱩᱜ ᱠᱟᱱᱟ᱾ ᱜᱤᱛᱤᱡ ᱛᱷᱤᱨ ᱛᱟᱦᱮᱸ ᱠᱟᱱ ᱵᱤᱨ ᱵᱩᱨᱩ ᱚᱛ ᱠᱚ ᱮᱵᱷᱮᱱ ᱮᱱᱛᱮ ᱠᱟᱹᱣᱨᱟᱹᱣᱟᱱ ᱟᱸᱫᱳᱲ ᱮᱱᱟ, ᱦᱮᱸᱥᱮ᱾ ᱠᱷᱟᱛ ᱫᱷᱤᱨᱤ ᱥᱮᱸᱜᱮᱞ ᱞᱟᱜᱟᱣ ᱮᱱᱛᱮ ᱢᱤᱫᱴᱮᱱ ᱫᱚ ᱛᱷᱩ ᱴᱷᱩ ᱚᱲᱮᱡ ᱮᱱᱟ᱾ ᱦᱮᱸ, ᱠᱷᱟᱱ ᱫᱚ ᱫᱷᱩᱣᱟᱹ ᱛᱮ ᱯᱮᱨᱮᱡ ᱮᱱᱟ᱾ ᱥᱩᱱᱟᱹ ᱫᱚ ᱩᱥᱟᱹᱨᱟ ᱠᱷᱩᱴᱟᱹᱣ ᱵᱷᱤᱛᱤᱨ ᱨᱮ ᱵᱚᱞᱮ ᱫᱚᱦᱚ ᱜᱚᱫ ᱠᱮᱫᱟ ᱟᱨ ᱠᱟᱡᱟᱠ ᱛᱮᱭ ᱵᱮᱱᱮᱫ ᱮᱥᱮᱫ ᱠᱮᱫ ᱥᱟᱵ ᱩᱨᱤᱡ ᱠᱮᱫᱟ, ᱦᱮᱸ ᱥᱮ᱾ ᱟᱡ ᱛᱮᱜᱮ ᱨᱚᱲ ᱩᱰᱩᱠᱮᱱᱟ, "ᱵᱟᱹᱵᱩ, ᱟᱞᱚ ᱞᱟ ᱤᱧ ᱦᱮᱡ, ᱟᱢ ᱜᱮ ᱢᱟᱭᱟᱝ ᱵᱚᱞ ᱟᱹᱜᱩᱭᱩ᱾" ᱥᱚᱸᱜᱮ ᱛᱮ ᱟᱭᱟᱱ ᱵᱤᱱᱟᱹ ᱞᱟᱦᱟ ᱠᱚ ᱵᱤᱥ ᱟᱞᱟᱝ ᱞᱮᱠᱟ ᱥᱮᱸᱜᱮᱞ ᱫᱚ ᱮᱥᱮᱫ ᱠᱮᱫᱮᱭᱟ ᱟᱨ ᱮᱴᱟᱜ ᱠᱚ ᱥᱟᱶᱛᱮᱭ ᱜᱚᱡ ᱮᱱᱟ᱾ ᱤᱧᱟᱹᱜ ᱜᱷᱩᱲᱤ ᱜᱮ ᱟᱪᱠᱟ ᱜᱮ ᱯᱟᱹᱪᱷᱭᱟᱹ ᱠᱷᱚᱱᱮ ᱦᱮᱣ ᱜᱚᱫ ᱠᱮᱫ ᱛᱮ ᱟᱪᱠᱟ ᱚᱲᱟᱜ ᱨᱮ ᱦᱟᱹᱥᱩᱨ ᱟᱠᱟᱱ ᱦᱚᱲᱠᱤᱱ ᱦᱚᱲ ᱤᱨᱤᱡ ᱫᱟᱯᱨᱟᱣ ᱮᱱᱟ᱾ ᱛᱟᱨᱯᱚᱨᱮ ᱚᱸᱰᱮ ᱠᱟᱱ ᱪᱮᱛᱟᱱ ᱨᱮᱱ ᱛᱟᱦᱮᱸ ᱠᱟᱱ ᱠᱟᱹᱢᱤᱭᱟᱹ ᱠᱚᱫᱚ ᱟᱬᱜᱚ ᱯᱷᱩᱲᱜᱚ ᱩᱥᱟᱹᱨᱟ ᱜᱤᱛᱤᱞ ᱫᱟᱜ ᱟᱨ ᱥᱮᱸᱜᱮᱞ ᱤᱬᱤᱡ ᱠᱚ ᱜᱮ ᱯᱟᱢ ᱵᱷᱚᱨᱟᱣ ᱠᱚ ᱫᱷᱩᱨᱟᱹᱣ ᱮᱱᱟ᱾ ᱟᱹᱰᱤ ᱜᱷᱟᱹᱲᱤᱡ ᱛᱟᱭᱚᱢ ᱛᱮ ᱥᱮᱸᱜᱮᱞ ᱟᱞᱚ ᱯᱟᱥᱱᱟᱜ ᱞᱟᱹᱜᱤᱫ ᱟᱹᱰᱤ ᱞᱮᱠᱟ ᱠᱚ ᱩᱯᱟᱹᱭ ᱠᱮᱫᱟ ᱥᱮ ᱥᱟᱭ ᱥᱟᱭ ᱦᱚᱲ ᱦᱚᱨᱚᱜ ᱵᱤᱱ ᱡᱩᱲᱟᱹᱣ ᱠᱩᱨᱩᱢᱩᱴᱩᱭᱮᱫ ᱥᱮᱛᱟᱜᱚᱜ ᱞᱟᱦᱟ ᱥᱮᱸᱜᱮᱞ ᱨᱮᱭᱟᱜ ᱛᱮᱡᱽ ᱫᱚᱠᱚ ᱠᱚᱢᱟᱣ ᱠᱮᱫᱟ᱾ ᱦᱮᱸ, ᱥᱚᱸᱜᱮᱛᱮ ᱨᱩᱨᱩᱠᱷᱤᱭᱟᱹ ᱫᱚᱞ ᱠᱚ ᱫᱚ ᱥᱮᱸᱜᱮᱞ ᱠᱚ ᱵᱟᱝ ᱞᱟᱜᱟᱣᱟᱜ ᱦᱚᱲ ᱠᱚ ᱦᱚᱨᱚᱜ ᱠᱚ ᱟᱨ ᱜᱮᱥ ᱢᱩᱠᱷᱳᱥ ᱦᱚᱨᱚᱜ ᱠᱟᱛᱮᱫ ᱠᱷᱟᱨᱟᱝ ᱨᱮᱠᱚ ᱯᱷᱮᱰ ᱮᱱᱟ ᱟᱨ ᱢᱤᱫᱴᱮᱱ ᱢᱤᱫᱴᱮᱱ ᱠᱟᱛᱮ ᱞᱚ ᱨᱚᱸᱜᱚ ᱟᱠᱟᱱ ᱦᱚᱲᱢᱚ ᱩᱰᱩᱠ ᱠᱚ ᱫᱷᱩᱨᱟᱹᱣ ᱮᱱᱟ᱾ ᱦᱮᱸᱥᱮ, ᱩᱰᱩᱠ ᱠᱮᱫ ᱛᱚᱲᱮ ᱟᱛᱳ ᱨᱮᱱ ᱥᱟᱨᱮᱡ ᱡᱟᱨᱣᱟ ᱟᱠᱟᱱ ᱦᱚᱲ ᱫᱚ ᱟᱠᱚᱨᱮᱱ ᱫᱩᱞᱟᱹᱲᱤᱭᱟᱹ ᱠᱚᱣᱟᱜ ᱦᱚᱲᱢᱚ ᱧᱮᱞ ᱧᱟᱢ ᱵᱟᱠᱷᱨᱟᱛᱮ ᱜᱤᱫᱤ ᱞᱮᱠᱟ ᱠᱚ ᱴᱩᱰᱨᱟᱹᱣ ᱮᱥᱮᱫ ᱜᱚᱫ ᱮᱫ ᱠᱟᱱᱟ᱾ ᱢᱩᱱᱤ ᱦᱚᱸ ᱡᱩᱱᱟᱹ ᱦᱮᱣ ᱠᱟᱛᱮᱫ ᱟᱥᱚᱜ ᱛᱟᱭᱚᱢᱚᱜ ᱨᱮ ᱧᱤᱨ ᱵᱟᱲᱟᱭᱮᱫ ᱠᱟᱱᱟ᱾ ᱦᱮᱸᱥᱮ, ᱱᱚᱰᱮ ᱦᱚᱸ ᱠᱤᱱᱛᱩ ᱥᱩᱱᱟᱹ ᱟᱨ ᱢᱩᱱᱤ ᱛᱟᱹᱠᱤᱱᱟᱜ ᱡᱟᱦᱟᱸ ᱥᱚᱢᱚᱭ ᱟᱹᱠᱤᱱ ᱟᱡ ᱜᱤᱫᱽᱨᱟᱹ ᱦᱚᱵᱚᱨ ᱠᱟᱛᱮᱫ ᱥᱮ ᱦᱮᱢ ᱠᱟᱛᱮᱫ ᱢᱩᱱᱤᱭᱟᱹ ᱯᱟᱸᱡᱟ ᱠᱤᱱ ᱦᱮᱡ ᱟᱠᱟᱱᱟ ᱮᱵᱚᱝ ᱚᱸᱰᱮ ᱡᱟᱦᱟᱸ ᱠᱚ ᱠᱟᱹᱢᱤ ᱠᱟᱱ ᱛᱟᱦᱮᱸ ᱠᱟᱱᱟ, ᱩᱱᱠᱩ ᱥᱟᱱᱟᱢ ᱠᱚᱜᱮ, ᱩᱱᱠᱩ ᱡᱟᱦᱟᱸᱭ ᱠᱚ ᱞᱚ ᱟᱛᱟᱨ ᱠᱟᱱᱟ, ᱩᱱᱠᱩ ᱦᱚᱲᱟᱜ ᱢᱩᱴᱷᱟᱹᱱ ᱠᱤᱱᱛᱩ ᱠᱚ ᱪᱤᱠᱟᱹᱭᱮᱫᱟ, ᱯᱟᱸᱡᱟᱭᱮᱫ ᱛᱟᱠᱚᱣᱟ ᱠᱚ, ᱠᱤᱱᱛᱩ ᱵᱟᱝᱠᱚ ᱪᱤᱱᱦᱟᱹᱣ ᱫᱟᱲᱮᱭᱟᱠᱚ ᱠᱟᱱᱟ᱾ ᱦᱮᱸ ᱥᱮ? ᱛᱚ ᱚᱸᱰᱮ ᱠᱤᱱᱛᱩ ᱜᱤᱫᱤ ᱞᱮᱠᱟ ᱚᱸᱰᱮ ᱠᱚ ᱪᱤᱠᱟᱹ ᱟᱠᱟᱱᱟ, ᱜᱚᱴᱟ ᱠᱚ ᱪᱤᱠᱟᱹ ᱟᱠᱟᱱᱟ, ᱯᱟᱸᱡᱟᱭᱮᱫ ᱠᱚᱣᱟ ᱠᱚ᱾ ᱚᱯᱚ ᱠᱚ ᱨᱟᱯ ᱨᱟᱯᱟ, ᱦᱮᱸ, ᱩᱞᱟᱹᱭ ᱟᱠᱟᱫ ᱛᱮ ᱦᱚᱲᱢᱚ ᱨᱮᱭᱟᱜ ᱠᱤᱪᱨᱤᱡ ᱠᱚ ᱦᱚᱸ ᱴᱷᱤᱠ ᱫᱚ ᱵᱟᱹᱱᱩᱜᱼᱟ᱾ ᱦᱮᱸ, ᱩᱥᱨᱤ ᱡᱷᱟᱨᱱᱟ ᱞᱮᱠᱟ ᱦᱤᱰᱤᱨ ᱢᱮᱫ ᱫᱟᱜ ᱡᱚᱨᱚᱜ ᱠᱟᱱ ᱛᱟᱭᱟ᱾ ᱵᱚᱦᱚᱜ ᱠᱚᱴᱟᱵᱚᱜ ᱠᱟᱱᱟ, ᱦᱮᱸᱥᱮ, ᱠᱚᱲᱟᱢ ᱨᱮ ᱪᱮᱴᱟᱜ ᱠᱚᱜ ᱠᱟᱱᱟ, ᱨᱟᱜ ᱨᱟᱜ ᱛᱮ ᱢᱮᱫ ᱫᱚ ᱡᱚᱵᱟ ᱵᱟᱦᱟ ᱞᱮᱠᱟ ᱵᱚᱛᱚᱨ ᱜᱮ ᱟᱨᱟᱜ ᱟᱠᱟᱱ ᱛᱮ ᱯᱷᱩᱞᱟᱹᱣ ᱟᱠᱟᱱ ᱛᱟᱭᱟ᱾ ᱦᱚᱯᱚᱱ ᱡᱩᱱᱟᱹ ᱦᱚᱸ ᱵᱚᱛᱚᱨ ᱛᱮᱭ ᱢᱤᱨᱞᱩᱝ ᱟᱠᱟᱱᱟ᱾ ᱵᱩᱡᱷᱟᱹᱣ ᱮᱫᱟᱭ ᱪᱮᱫ ᱢᱟᱨᱟᱝ ᱢᱩᱦᱤᱢ ᱠᱚ ᱯᱟᱲᱟᱣ ᱟᱠᱟᱫᱮᱭᱟ᱾ ᱢᱮᱱᱠᱷᱟᱱ ᱪᱮᱫ ᱠᱟᱱᱟ ᱱᱤᱛ ᱦᱟᱹᱵᱤᱡ ᱵᱟᱭ ᱵᱩᱡᱷᱟᱹᱣ ᱛᱤᱭᱳᱜ ᱠᱮᱫᱟ᱾ ᱵᱟᱭ ᱵᱩᱡᱷᱟᱹᱣ ᱛᱤᱭᱳᱜ ᱠᱮᱫᱟᱭ, ᱠᱩᱞᱤᱭᱳ ᱟᱛᱮᱫ, ᱵᱟ ᱠᱤᱠᱤᱭᱳ ᱟᱛᱮᱫ, ᱦᱮᱸ ᱥᱮ, ᱠᱤᱠᱤᱭᱳ ᱟᱛᱮᱫ ᱨᱟᱜ ᱠᱮᱫᱟ᱾ ᱢᱤᱫᱴᱮᱱ ᱥᱮᱱ ᱠᱟᱛᱮ ᱢᱩᱱᱤ ᱫᱚ ᱟᱨ ᱵᱟᱭ ᱥᱟᱢᱵᱲᱟᱣ ᱫᱟᱲᱮᱭᱟᱫᱟᱭᱟ᱾ ᱛᱟᱣᱟᱜ ᱵᱷᱤᱸᱫᱟᱹᱲᱮᱱᱟᱭ ᱢᱤᱫᱴᱷᱮᱱ᱾ ᱟᱸᱫᱷᱟ ᱠᱷᱚᱱ ᱵᱟᱹᱲᱛᱤ ᱨᱚᱸᱜᱚ ᱟᱠᱟᱱ ᱦᱚᱲᱢᱚ ᱪᱮᱛᱟᱱ ᱨᱮ ᱟᱨ ᱟᱡ ᱛᱮᱱᱟᱜ ᱜᱤᱫᱽᱨᱟᱹ ᱦᱚᱸ ᱛᱟᱣᱟᱜ ᱮᱱᱛᱮ ᱨᱚᱸᱜᱚ ᱟᱠᱟᱱ ᱦᱚᱲᱢᱚ ᱨᱮᱭᱟᱜ ᱡᱚᱡᱚᱢ ᱛᱤᱨᱮ ᱥᱟᱵ ᱩᱲᱤᱡ ᱟᱠᱟᱱ ᱠᱩᱴᱟᱹᱣ ᱪᱮᱫ ᱞᱮᱫᱟᱭ? ᱪᱮᱛᱟᱱ ᱟᱨᱮ ᱵᱷᱤᱸᱫᱟᱹᱲᱮᱱᱟ᱾ ᱥᱚᱸᱜᱮ ᱥᱚᱸᱜᱮ ᱛᱮ ᱵᱮᱱᱮᱫ ᱫᱚ ᱡᱷᱤᱡ ᱯᱟᱹᱥᱤᱨᱮᱱ ᱛᱮ ᱢᱤᱫᱴᱮᱱ ᱢᱚᱡᱽ ᱚᱠᱚᱡ ᱵᱚᱞ ᱜᱩᱰᱨᱟᱹᱣ ᱩᱰᱩᱠᱮᱱᱟ᱾ ᱜᱤᱫᱽᱨᱟᱹ ᱫᱚᱭ ᱠᱷᱩᱫᱟᱹᱣ ᱧᱚᱜ ᱮᱱᱛᱮ ᱚᱱᱟᱭ ᱥᱟᱵ ᱜᱚᱫ ᱠᱮᱫᱟ᱾ ᱥᱟᱶᱛᱮ ᱟᱯᱟᱛᱟᱜ ᱠᱟᱛᱷᱟ ᱫᱤᱥᱟᱹ ᱜᱚᱫ ᱠᱮᱫᱟ᱾ ᱨᱟᱜ ᱟᱸᱫᱳᱲ ᱥᱟᱶᱛᱮ ᱦᱚᱦᱚ ᱠᱮᱫᱟᱭ, "ᱵᱟᱵᱟ, ᱟᱞᱚ ᱥᱮᱢ, ᱟᱞᱚ ᱥᱮᱱ ᱟᱢ ᱯᱤᱠᱮᱴ ᱟᱢ ᱵᱟᱝ ᱦᱚᱦᱚ ᱟᱞᱚ ᱵᱟᱹᱜᱤ, ᱵᱟ, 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 ᱟᱹᱜᱩ ᱤᱧ ᱠᱮᱫ ᱵᱚ ᱟᱹᱜᱩ ᱭᱩ, ᱭᱩ᱾" ᱟᱨ ᱫᱚ ᱵᱟᱭ ᱨᱟᱜ ᱫᱟᱲᱮᱭᱟᱫᱟ᱾ ᱨᱚᱦᱚᱲ ᱢᱩᱫᱷᱟᱹᱫ ᱞᱮᱠᱟ ᱠᱤᱠᱤᱭᱟᱹᱣ ᱠᱮᱫ ᱛᱟᱦᱮᱱᱟ᱾ ᱚᱱᱟ ᱢᱟᱨᱟᱝ ᱵᱩᱨᱩ ᱟᱨ ᱵᱩᱨᱩ ᱨᱮᱭᱟᱜ ᱡᱷᱚᱛᱚ ᱦᱩᱴᱩᱵ ᱫᱷᱤᱨᱤ ᱨᱮ ᱚᱱᱟ ᱨᱟᱜ ᱦᱚᱦᱚ ᱛᱟᱹᱠᱤᱡ ᱨᱩᱣᱟᱹᱲ ᱮᱱᱛᱮ ᱦᱟᱡᱟᱨ ᱦᱟᱡᱟᱨ ᱫᱷᱟᱣ ᱱᱚᱣᱟᱭᱮᱱᱟ, ᱵᱟ ᱵᱟ ᱵᱳ ᱵᱳ ᱵᱟ ᱵᱳ ᱟᱹᱜᱩᱭᱩ᱾ ᱦᱮᱸᱥᱮ? ᱛᱚ ᱱᱚᱣᱟ ᱡᱟᱦᱟᱸ ᱟᱲᱟᱝ ᱱᱚᱰᱮ ᱵᱚᱱ ᱧᱟᱢ ᱮᱫᱟ ᱢᱩᱪᱟᱹᱫ ᱨᱮ, ᱠᱤᱱᱛᱩ ᱱᱚᱣᱟ ᱟᱲᱟᱝ ᱠᱤᱱᱛᱩ ᱯᱨᱚᱛᱷᱚᱢ ᱨᱮ ᱵᱚᱱ ᱯᱟᱲᱦᱟᱣ ᱞᱮᱫ ᱛᱟᱦᱮᱸ ᱠᱟᱱᱟ, ᱥᱮ ᱯᱨᱚᱛᱷᱚᱢ ᱨᱮᱵᱚᱱ ᱧᱟᱢ ᱞᱮᱫ ᱛᱟᱦᱮᱸ ᱠᱟᱱᱟ, ᱪᱮᱬᱮ ᱠᱚ ᱮᱵᱷᱮᱱ ᱮᱱᱛᱮ ᱪᱮᱨᱚ ᱵᱮᱨᱚ ᱠᱚ ᱮᱦᱚᱵ ᱠᱮᱫᱟ᱾ ᱦᱮᱸᱥᱮ? ᱟᱫᱚ ᱟᱫᱚᱢ ᱠᱚᱫᱚ ᱩᱰᱟᱹᱣ ᱠᱚ ᱫᱷᱩᱨᱟᱹᱣ ᱮᱱᱟ, ᱚᱱᱠᱟ ᱥᱮᱱᱮᱡ ᱠᱚ ᱢᱤᱫ ᱵᱟᱨ ᱛᱟᱭᱚᱢ ᱢᱩᱪᱟᱹᱫ ᱫᱷᱟᱣ ᱠᱚ ᱦᱩᱠᱟᱹ ᱦᱩᱣᱟᱹ ᱠᱮᱫᱟ᱾ ᱢᱤᱫᱴᱮᱱ ᱠᱚᱠᱚᱨ ᱦᱚᱸ ᱠᱚᱨ ᱠᱚᱨ ᱥᱟᱰᱮᱭᱮᱱ ᱛᱮ ᱵᱚᱦᱚᱜ ᱪᱮᱛᱟᱱ ᱛᱮᱭ ᱩᱰᱟᱹᱣ ᱯᱟᱨᱚᱢᱮᱱᱟ᱾ ᱵᱟᱹᱨᱰᱩᱡ ᱦᱚᱸ ᱩᱰᱟᱹᱣ ᱦᱮᱡ ᱮᱱᱛᱮ ᱪᱷᱟᱴᱠᱟ ᱟᱲᱮ ᱡᱚᱡᱚ ᱫᱟᱨᱮ ᱫᱟᱨᱮᱭ ᱰᱷᱤᱞᱣᱟᱹᱜ ᱟᱠᱟᱫ ᱮᱦᱚᱵ ᱠᱮᱫᱟ᱾ ᱦᱮᱸ, ᱠᱩᱰᱟᱹᱢ ᱥᱮᱱᱟᱜ ᱞᱚᱯᱚᱱ ᱫᱟᱨᱮ ᱵᱩᱴᱟᱹᱨᱮ ᱩᱭᱦᱟᱹᱨ ᱟᱠᱟᱱ ᱛᱩᱠᱟᱹᱨᱮ ᱛᱤᱱ ᱠᱷᱚᱱ ᱪᱚᱝ ᱵᱟᱨᱭᱟ ᱠᱩᱥᱱᱤ ᱦᱚᱯᱚᱱ ᱨᱟᱜ ᱛᱷᱟᱠᱟᱣ ᱟᱠᱟᱱᱟ᱾ ᱯᱩᱨᱩᱵ ᱥᱮᱱ ᱵᱟᱹᱭ ᱵᱟᱹᱭᱛᱮ ᱟᱨᱟᱜᱚᱜ ᱫᱷᱩᱨᱟᱹᱣ ᱮᱱᱛᱮ ᱫᱟᱨᱮ ᱪᱚᱴᱨᱮ ᱨᱟᱛ ᱯᱟᱲᱟᱜ ᱠᱟᱱᱟ᱾ ᱫᱟᱨᱮ ᱥᱟᱠᱟᱢ ᱯᱷᱟᱸᱠ ᱛᱮ ᱡᱮᱞᱮᱧ ᱱᱟᱱᱦᱟ ᱨᱟᱛ ᱪᱤᱠᱟᱹᱭᱮᱱᱟ? ᱡᱮᱞᱮᱧ ᱱᱟᱱᱦᱟ ᱨᱟᱛ ᱦᱮᱡ ᱮᱱᱛᱮ ᱜᱤᱫᱽᱨᱟᱹ ᱦᱚᱯᱚᱱᱟᱜ ᱢᱮᱫ ᱨᱮ ᱯᱟᱨᱚᱢᱮᱱᱟ᱾ ᱢᱮᱫ ᱠᱤᱱ ᱞᱟᱛᱟᱨ ᱨᱮ ᱫᱟᱜ ᱟᱹᱛᱩ ᱟᱞᱟᱱ ᱛᱮᱭᱟᱜ ᱪᱤᱱᱦᱟᱹ ᱧᱮᱞᱚᱜ ᱠᱟᱱᱟ᱾ ᱡᱚᱡᱚᱢ ᱡᱚᱦᱟᱨᱮ ᱟᱪᱠᱟ ᱜᱮ ᱟᱹᱰᱤ ᱫᱟᱢᱟᱱ ᱢᱩᱠᱛᱟᱹ ᱠᱩᱴᱨᱟᱹ ᱞᱮᱠᱟ ᱢᱟᱨᱟᱝ ᱚᱠᱚᱡ ᱛᱷᱤᱨ ᱟᱠᱟᱱ ᱢᱤᱫ ᱴᱷᱚᱯ ᱢᱮᱫ ᱫᱟᱜ ᱨᱟᱛᱮ ᱡᱷᱟᱞᱢᱟᱞᱟᱣᱜ ᱠᱟᱱ ᱧᱮᱞ ᱧᱟᱢᱮᱱᱟ᱾ ᱤᱱᱟᱹ ᱠᱟᱛᱷᱟ ᱚᱠᱚᱡ ᱡᱩᱜᱤ ᱪᱚ ᱟᱡᱟᱜ ᱛᱟᱠᱚ ᱛᱟᱲᱟᱜ ᱛᱟᱺᱜᱤ, ᱛᱮᱸᱜᱟ ᱟᱹᱛᱩ ᱯᱷᱮᱰ ᱠᱷᱚᱱ ᱵᱩᱨᱩ ᱡᱷᱟᱨᱱᱟ ᱫᱚᱠᱚ ᱴᱩᱸᱰᱟᱹᱝ ᱮᱫ ᱥᱟᱶᱛᱮ ᱢᱮᱱ ᱠᱮᱜᱼᱟ, "ᱛᱷᱤᱨᱩᱜ ᱢᱮ᱾" ᱟᱨ ᱥᱚᱸᱜᱮᱛᱮ ᱟᱹᱛᱩ ᱫᱟᱜ ᱛᱷᱤᱨ ᱜᱚᱫ ᱮᱱᱛᱮ ᱚᱸᱰᱮ ᱜᱮ ᱛᱷᱤᱨ ᱦᱟᱹᱯᱤᱭᱮᱱᱟ᱾ ᱵᱟᱝ ᱫᱚ ᱢᱟᱹᱦᱤᱨ ᱦᱚᱛᱮᱛᱮ ᱞᱟᱲᱟᱣ ᱱᱚᱝᱠᱟᱱ ᱯᱚᱨᱟᱭᱱᱤ ᱥᱟᱠᱟᱢ ᱪᱮᱛᱟᱱ ᱠᱷᱚᱱᱮᱡ ᱢᱤᱫ ᱴᱷᱚᱯ ᱫᱟᱜ ᱞᱮᱠᱟ ᱚᱱᱟ ᱦᱚᱸ ᱛᱷᱚᱲᱟ ᱠᱚᱡ ᱧᱚᱜ ᱟᱠᱟᱱ᱾ ᱛᱚ ᱱᱚᱣᱟ ᱡᱟᱦᱟᱸ ᱠᱟᱹᱦᱱᱤ ᱠᱟᱱᱟ, ᱛᱚ ᱱᱚᱰᱮ ᱠᱟᱹᱦᱱᱤ ᱨᱮᱫᱚ ᱡᱟᱦᱟᱸ ᱵᱚᱱ ᱵᱟᱰᱟᱭ ᱫᱟᱲᱮᱭᱟᱫᱟ, ᱛᱚ ᱠᱷᱟᱴᱚ ᱢᱟᱪᱷᱟᱛᱮ ᱱᱚᱣᱟ ᱠᱟᱱᱟ ᱡᱮ ᱱᱚᱰᱮ ᱡᱟᱦᱟᱸ ᱢᱤᱫᱴᱟᱝ ᱜᱷᱟᱨᱚᱸᱡᱽ ᱢᱮᱱᱟᱜ ᱟᱠᱟᱫᱟ, ᱥᱩᱱᱟᱹ ᱟᱨ ᱥᱩᱱᱟᱹ ᱛᱟᱹᱠᱤᱱᱟᱜ, ᱟᱨ ᱟᱠᱚᱣᱟᱜ ᱡᱟᱦᱟᱸ ᱢᱤᱫᱴᱟᱝ ᱦᱩᱰᱤᱧ ᱜᱷᱟᱨᱚᱸᱡᱽ, ᱢᱮᱱᱫᱚ ᱛᱤᱨᱤ ᱯᱩᱨᱩᱥ ᱟᱨ ᱢᱤᱫᱴᱟᱝ ᱥᱟᱫᱮᱨ ᱜᱤᱫᱽᱨᱟᱹ ᱛᱟᱹᱠᱤᱱ᱾ ᱟᱨ ᱚᱸᱰᱮ ᱥᱩᱱᱟᱹ ᱟᱨ ᱡᱟᱦᱟᱸ ᱵᱚᱱ ᱧᱟᱢ ᱮᱫᱟ, ᱩᱱᱠᱤᱱᱟᱜ ᱡᱟᱦᱟᱸ ᱫᱚ ᱩᱱᱤ ᱫᱚ ᱪᱤᱠᱟᱹᱭᱮᱫᱟ ᱡᱮ ᱜᱷᱟᱨᱚᱸᱡᱽ, ᱚᱱᱟ ᱜᱷᱟᱨᱚᱸᱡᱽ ᱫᱚ ᱠᱤᱱᱛᱩ ᱟᱠᱚ ᱥᱩᱠ ᱨᱮᱠᱚ ᱛᱟᱦᱮᱸ ᱠᱟᱱᱟ᱾ ᱦᱮᱸ, ᱚᱠᱟᱨᱮ ᱡᱮ ᱱᱚᱣᱟ ᱠᱚᱭᱞᱟ ᱠᱷᱟᱫᱟᱱ ᱨᱮ ᱠᱟᱹᱢᱤ ᱠᱟᱛᱮᱫ ᱟᱠᱚᱣᱟᱜ ᱥᱚᱝᱥᱟᱨ ᱡᱤᱭᱚᱱ ᱠᱚ ᱠᱷᱟᱸᱰᱟᱣᱮᱫ ᱛᱟᱦᱮᱸ ᱠᱟᱱᱟᱭ, ᱦᱮᱸ ᱥᱮ᱾ ᱛᱚ ᱚᱱᱠᱟᱜᱮ ᱢᱤᱫ ᱫᱤᱱ ᱟᱠᱚᱣᱟᱜ ᱡᱟᱦᱟᱸ ᱥᱚᱝᱥᱟᱨ ᱨᱮ ᱜᱷᱟᱨᱚᱸᱡᱽ ᱨᱮᱱᱟᱜ ᱚᱵᱚᱥᱛᱟ, ᱡᱮ ᱫᱤᱱᱟᱹᱢ ᱫᱤᱱ ᱚᱱᱟ ᱠᱷᱟᱫᱟᱱ ᱨᱮ ᱠᱟᱹᱢᱤ ᱪᱟᱞᱟᱜ ᱦᱩᱭᱩᱜᱼᱟ, ᱦᱮᱸ ᱥᱮ᱾ ᱛᱚ ᱚᱱᱠᱟᱜᱮ ᱢᱤᱫ ᱫᱤᱱ ᱡᱟᱦᱟᱸ ᱫᱚ ᱱᱚᱰᱮ ᱵᱚᱱ ᱧᱮᱞᱮ ᱠᱟᱱᱟ, ᱢᱤᱫ ᱡᱮ ᱦᱤᱞᱳᱜ ᱡᱮ ᱩᱱᱤ ᱜᱤᱫᱽᱨᱟᱹ ᱛᱟᱹᱠᱤᱱ ᱪᱤᱠᱟᱹᱭᱮᱫᱟᱭ, ᱟᱯᱟᱛ ᱴᱷᱮᱱ ᱱᱚᱝᱠᱟᱱᱟᱜ ᱤᱭᱟᱹᱭ ᱫᱚᱦᱚᱭᱮᱫᱟ, ᱢᱟᱱᱮ ᱢᱤᱫᱴᱟᱝ ᱟᱨᱫᱟᱥᱮ ᱫᱚᱦᱚᱭᱮᱫᱟ ᱡᱮ ᱤᱧ ᱜᱟᱯᱟ ᱫᱚ ᱡᱚᱠᱷᱚᱱ ᱠᱟᱹᱢᱤ ᱠᱷᱚᱱᱮᱢ ᱦᱤᱡᱩᱜᱼᱟ, ᱢᱤᱫᱴᱟᱝ ᱵᱚᱞ ᱪᱤᱠᱟᱹ ᱟᱹᱜᱩ ᱫᱟᱨᱟ ᱟᱹᱧ ᱢᱮ᱾ ᱚᱱᱠᱟ ᱚᱱᱠᱟᱛᱮ ᱟᱹᱠᱤᱱ ᱯᱟᱨᱠᱚᱢ ᱨᱮ ᱜᱤᱛᱤᱡ ᱠᱟᱛᱮ ᱠᱷᱤᱞᱰᱩ ᱠᱷᱤᱞᱰᱩ ᱠᱟᱛᱮ ᱠᱤᱱ ᱡᱟᱹᱯᱤᱫ ᱠᱮᱫᱟ᱾ ᱦᱮᱸ, ᱡᱟᱹᱯᱤᱫ ᱯᱚᱨᱮ ᱠᱤᱱᱛᱩ ᱧᱤᱫᱟᱹ ᱵᱮᱲᱟ ᱪᱤᱠᱟᱹ, ᱫᱟᱠᱟ ᱡᱚᱢ ᱦᱚᱸ ᱠᱟᱛᱮ ᱟᱨᱚ ᱠᱤᱱ ᱡᱟᱹᱯᱤᱫ ᱮᱱᱟ᱾ ᱛᱟᱨᱯᱚᱨᱮ ᱵᱷᱳᱨ ᱛᱮᱜᱮ ᱠᱤᱱᱛᱩ ᱟᱨᱚ ᱠᱚᱭᱞᱟ ᱠᱷᱟᱫᱟᱱ ᱠᱟᱹᱢᱤ ᱪᱟᱞᱟᱜ ᱞᱟᱹᱜᱤᱫ ᱛᱮ ᱥᱟᱹᱛ ᱥᱟᱯᱲᱟᱣ ᱮᱱᱛᱮ ᱩᱰᱩᱝ ᱪᱟᱞᱟᱣ ᱮᱱᱟᱭ᱾ ᱪᱟᱞᱟᱜ ᱠᱟᱹᱢᱤ ᱮᱛᱚᱦᱚᱵ ᱢᱟᱲᱟᱝ ᱨᱮᱜᱮ ᱩᱱᱤ ᱫᱚ ᱪᱤᱠᱟᱹᱭᱮᱱᱟ ᱡᱮ ᱫᱚᱠᱟᱱ ᱨᱮᱜᱮ ᱦᱟᱛᱟᱣ ᱠᱟᱛᱮ ᱵᱚᱞ ᱫᱚ ᱠᱤᱱᱛᱩ ᱟᱭᱟᱜ ᱤᱭᱟᱹᱨᱮ ᱜᱷᱮᱴ ᱠᱟᱛᱮ ᱤᱫᱤ ᱞᱮᱫ ᱛᱟᱦᱮᱸ ᱠᱟᱱᱟ ᱠᱚᱭᱞᱟ ᱠᱷᱟᱫᱟᱱ ᱨᱮ᱾ ᱟᱨ ᱤᱫᱤ ᱠᱟᱛᱮᱫ ᱚᱸᱰᱮ ᱡᱟᱦᱟᱸ ᱟᱡ ᱨᱮᱱ ᱠᱟᱹᱢᱤᱭᱟᱹ ᱠᱚ ᱥᱟᱶᱛᱮ ᱜᱟᱞᱢᱟᱨᱟᱣ ᱮᱫᱟ, ᱱᱚᱣᱟ ᱪᱮᱫ ᱮᱢ ᱜᱷᱮᱴ ᱠᱟᱫᱟ ᱢᱮᱱᱛᱮ, ᱟᱫᱚ ᱩᱱᱤ ᱞᱟᱹᱭᱫᱟ ᱡᱮ ᱱᱚᱣᱟ ᱫᱚ ᱜᱤᱫᱽᱨᱟᱹ ᱞᱟᱹᱜᱤᱫ ᱵᱚᱞ ᱠᱟᱱᱟ ᱮᱵᱚᱝ ᱜᱤᱫᱽᱨᱟᱹ ᱵᱚᱞ ᱟᱹᱜᱩᱭ ᱢᱮᱱ ᱠᱟᱣᱫᱤᱧᱟ, ᱠᱤᱱᱛᱩ ᱚᱱᱟ ᱞᱮᱠᱟᱛᱮ, ᱦᱮᱸ, ᱵᱚᱞᱤᱧ ᱦᱟᱛᱟᱣ ᱤᱫᱤᱭᱮᱫᱟ᱾ ᱦᱟᱛᱟᱣ ᱠᱟᱛᱮ ᱜᱟᱢᱪᱷᱟ ᱨᱮ ᱜᱷᱮᱴ ᱠᱟᱛᱮ ᱟᱨ ᱠᱟᱹᱢᱤ ᱠᱟᱱ ᱛᱟᱦᱮᱸ ᱠᱟᱱᱟ᱾ ᱛᱚ ᱠᱟᱹᱢᱤ ᱨᱮ ᱱᱚᱝᱠᱟ ᱧᱮᱞᱚᱜ ᱠᱟᱱᱟ, ᱡᱟᱦᱟᱸ ᱫᱚ ᱱᱚᱰᱮ ᱢᱤᱫᱴᱟᱝ ᱪᱤᱛᱟᱹᱨ, ᱢᱮᱱᱫᱚ ᱠᱚᱭᱞᱟ ᱠᱷᱟᱫᱟᱱ ᱨᱮᱱᱟᱜ ᱡᱟᱦᱟᱸ ᱞᱮᱠᱟᱱᱟᱜ ᱪᱤᱛᱟᱹᱨ ᱠᱟᱱᱟ, ᱡᱮ ᱡᱟᱦᱟᱸ ᱠᱚ ᱛᱟᱞᱟᱣᱮᱫ ᱛᱟᱦᱮᱸ ᱠᱟᱱᱟ, ᱠᱤᱱᱛᱩ ᱚᱱᱟ ᱫᱚ ᱠᱤᱱᱛᱩ ᱚᱸᱰᱮ ᱟᱹᱰᱤ ᱟᱭᱢᱟ ᱪᱤᱠᱟᱹ ᱫᱷᱤᱨᱤ ᱪᱟᱹᱴᱟᱹᱱᱤ ᱨᱮ ᱠᱟᱹᱢᱤ ᱥᱮ ᱚᱱᱠᱟᱱᱟᱜ ᱤᱭᱟᱹ ᱨᱮ ᱠᱟᱹᱢᱤ ᱠᱟᱱᱟ᱾ ᱛᱚ ᱠᱤᱱᱛᱩ ᱠᱷᱟᱫᱟᱱ ᱨᱮᱱᱟᱜ, ᱛᱚ ᱚᱱᱟ ᱠᱷᱟᱫᱟᱱ ᱨᱮ ᱪᱤᱠᱟᱹᱭᱮᱱᱟ, ᱡᱚᱠᱷᱚᱱ ᱠᱚ ᱠᱟᱹᱢᱤᱭᱮᱫ ᱛᱟᱦᱮᱸ ᱠᱟᱱᱟ, ᱚᱱᱟ ᱨᱮ ᱠᱤᱱᱛᱩ ᱠᱷᱟᱫᱟᱱ ᱯᱩᱨᱟᱹ ᱫᱷᱟᱥᱱᱟᱣ ᱧᱩᱨᱦᱟᱹᱭᱮᱱᱟ, ᱠᱤᱱᱛᱩ ᱚᱱᱟ ᱞᱮᱠᱟᱛᱮ ᱦᱚᱲ ᱠᱚ ᱡᱟᱠᱟ ᱜᱚᱡ ᱮᱱᱟ, ᱦᱮᱸᱥᱮ᱾ ᱛᱚ ᱚᱸᱰᱮ ᱡᱟᱦᱟᱸ ᱞᱮᱠᱟᱱᱟᱜ ᱯᱚᱨᱤᱥᱛᱷᱤᱛᱤ ᱡᱮ ᱚᱱᱟᱨᱮ ᱟᱭᱢᱟ ᱦᱚᱲ ᱠᱚ ᱜᱚᱡ ᱮᱱᱟ ᱮᱵᱚᱝ ᱚᱱᱟᱛᱮ ᱡᱚᱛᱚ ᱠᱚ ᱪᱤᱠᱟᱹᱭᱮᱱᱟ ᱚᱸᱰᱮ᱾ ᱛᱟᱨᱯᱚᱨᱮ ᱚᱱᱟ ᱜᱷᱚᱴᱚᱱᱟ ᱜᱷᱚᱴᱟᱣ ᱯᱚᱨᱮ, ᱦᱮᱸ, ᱩᱱᱠᱩ ᱦᱚᱲ ᱯᱟᱸᱡᱟ ᱩᱰᱩᱝ ᱞᱟᱹᱜᱤᱫ ᱥᱮ ᱨᱟᱠᱟᱵ ᱞᱟᱹᱜᱤᱫ ᱛᱮ ᱦᱮᱡ ᱮᱱᱟ ᱠᱚ ᱦᱚᱲ, ᱮᱵᱚᱝ ᱩᱱᱠᱩ ᱡᱟᱦᱟᱸᱭ ᱨᱮᱱ ᱦᱚᱲ ᱠᱚ ᱠᱟᱹᱢᱤ ᱠᱟᱱ ᱛᱮ ᱩᱱᱠᱩ ᱠᱚ ᱠᱷᱚᱵᱚᱨᱟᱫ ᱠᱚᱣᱟ ᱱᱚᱝᱠᱟ ᱫᱩᱨᱜᱷᱚᱴᱚᱱᱟ ᱜᱷᱚᱴᱟᱣ ᱠᱟᱱᱟ᱾ ᱛᱚ ᱚᱱᱟ ᱞᱮᱠᱟᱛᱮ ᱱᱚᱰᱮ ᱥᱩᱱᱟᱹ ᱟᱡ ᱜᱤᱫᱽᱨᱟᱹ ᱟᱛᱮᱫ ᱪᱤᱠᱟᱹ ᱦᱮᱡ ᱠᱟᱛᱮ ᱟᱫᱚ ᱡᱮ ᱡᱟᱨ ᱦᱚᱲ ᱨᱮᱱ ᱜᱟᱨᱡᱮᱱ ᱠᱚ ᱦᱮᱡ ᱠᱟᱛᱮ ᱪᱤᱠᱟᱹ ᱩᱱᱠᱩ ᱜᱚᱡ ᱦᱚᱲᱢᱚ ᱠᱚ ᱤᱫᱤ ᱠᱮᱫᱟ᱾ ᱟᱨ ᱱᱚᱰᱮ ᱡᱟᱦᱟᱸ ᱵᱟᱰᱟᱭ ᱧᱟᱢᱚᱜ ᱠᱟᱱᱟ ᱡᱮ ᱢᱤᱫ ᱴᱷᱚᱯ ᱢᱮᱫ ᱫᱟᱜ ᱫᱚ ᱡᱟᱦᱟᱸ ᱫᱚ ᱱᱚᱰᱮ ᱱᱩᱠᱤᱱᱟᱜ ᱡᱟᱦᱟᱸ ᱱᱚᱰᱮ ᱜᱷᱟᱨᱚᱸᱡᱽ ᱛᱟᱦᱮᱸ ᱠᱟᱱᱟ, ᱦᱮᱸ ᱥᱮ, ᱱᱚᱰᱮ ᱡᱟᱦᱟᱸ ᱵᱚᱱ ᱧᱮᱞᱮᱫ ᱠᱤᱱᱟ ᱡᱮ ᱥᱩᱱᱟᱹ ᱟᱨ ᱪᱮᱫ ᱧᱟᱢᱚᱜ ᱠᱟᱱᱟ ᱩᱱᱠᱤᱱᱟᱜ ᱜᱷᱟᱨᱚᱸᱡᱽ, ᱚᱠᱚᱭ ᱚᱠᱚᱭ, ᱦᱟᱯᱳᱭ, ᱧᱩᱛᱩᱢ ᱜᱮ ᱦᱤᱲᱤᱧᱚᱜ ᱠᱟᱱᱟ, ᱦᱟᱯᱳᱭ, ᱥᱩᱱᱟᱹ, ᱥᱩᱱᱟᱹᱣᱟ ᱟᱨ ᱥᱩᱱᱟᱹ ᱟᱨ ᱪᱮᱫ ᱧᱩᱛᱩᱢ? ᱢᱩᱱᱤᱭᱟᱜ ᱢᱚᱱᱮ ᱦᱩᱭᱩᱜ ᱠᱟᱱᱟ ᱥᱮ᱾ ᱟᱨ ᱟᱹᱠᱤᱱᱤᱡ ᱜᱤᱫᱽᱨᱟᱹ ᱧᱩᱛᱩᱢ ᱫᱚ ᱡᱟᱦᱟᱸ ᱫᱚ ᱦᱩᱭᱩᱜ ᱠᱟᱱᱟ ᱡᱩᱨᱟᱹ᱾ ᱟᱠᱚᱣᱟᱜ ᱧᱩᱛᱩᱢ ᱦᱩᱭᱩᱜ ᱠᱟᱱᱟ ᱥᱩᱱᱟᱹ, ᱟᱨ ᱜᱤᱫᱽᱨᱟᱹ ᱧᱩᱛᱩᱢ ᱫᱚ ᱦᱩᱭᱩᱜ ᱠᱟᱱᱟ, ᱟᱯᱟᱛᱟᱜ ᱧᱩᱛᱩᱢ ᱫᱚ ᱡᱩᱱᱟᱹ, ᱟᱨ ᱟᱯᱟᱛᱟᱜ ᱧᱩᱛᱩᱢ ᱫᱚ ᱥᱩᱱᱟᱹ, ᱟᱨ ᱮᱸᱜᱟᱛᱟᱜ ᱧᱩᱛᱩᱢ ᱫᱚ ᱦᱩᱭᱩᱜ ᱠᱟᱱᱟ ᱡᱟᱦᱟᱸ ᱱᱚᱰᱮ ᱩᱱᱠᱩᱣᱟᱜ ᱡᱟᱦᱟᱸ ᱜᱷᱟᱨᱚᱸᱡᱽ, ᱥᱩᱱᱟᱹ, ᱡᱩᱱᱟᱹ ᱟᱨ ᱚᱠᱚᱭᱟᱜ ᱢᱤᱫᱴᱟᱝ ᱪᱮᱫ ᱧᱩᱛᱩᱢ? ᱢᱩᱱᱤ ᱨᱮᱱ, ᱦᱮᱸ ᱥᱮ, ᱥᱩᱱᱟᱹ ᱟᱨ ᱢᱩᱱᱤ ᱡᱟᱦᱟᱸ ᱧᱩᱛᱩᱢ ᱱᱚᱰᱮ ᱱᱚᱣᱟ ᱠᱟᱹᱦᱱᱤ ᱨᱮᱱ ᱡᱟᱦᱟᱸ ᱪᱩᱨᱤᱛ ᱞᱮᱠᱟᱛᱮ ᱡᱮᱵᱚᱱ ᱵᱟᱰᱟᱭᱮᱫ ᱠᱟᱱᱟ ᱡᱮ ᱥᱩᱱᱟᱹ ᱟᱨ ᱢᱩᱱᱤ ᱨᱮᱱ, ᱦᱮᱸ ᱥᱮ, ᱥᱩᱱᱟᱹ ᱟᱨ ᱢᱩᱱᱤ ᱟᱨ ᱟᱡ ᱨᱮᱱ ᱜᱤᱫᱽᱨᱟᱹ, ᱟᱹᱠᱤᱱ ᱨᱮᱱ ᱜᱤᱫᱽᱨᱟᱹ ᱧᱩᱛᱩᱢᱟᱜ ᱫᱚ ᱦᱩᱭᱩᱜ ᱠᱟᱱᱟ ᱪᱮᱫ? ᱡᱩᱨᱟᱹ᱾ ᱛᱚ ᱱᱩᱠᱩᱣᱟᱜ ᱡᱟᱦᱟᱸ ᱜᱷᱟᱨᱚᱸᱡᱽ ᱪᱤᱛᱟᱹᱨ ᱨᱮᱱᱟᱜ ᱠᱟᱛᱷᱟ ᱱᱚᱰᱮ ᱠᱤᱱᱛᱩ ᱠᱟᱹᱦᱱᱤᱠᱟᱨ ᱢᱮᱱᱮᱫ ᱠᱟᱱᱟᱭ ᱡᱮ ᱢᱤᱫ ᱴᱷᱚᱯ ᱢᱮᱫ ᱫᱟᱜ ᱡᱟᱦᱟᱸ ᱠᱟᱱᱟ, ᱚᱱᱟ ᱫᱚ ᱱᱚᱣᱟ ᱥᱩᱱᱟᱹ ᱟᱨ ᱢᱩᱱᱤ ᱛᱟᱹᱠᱤᱱᱟᱜ ᱜᱷᱟᱨᱚᱸᱡᱽ ᱨᱮᱱᱟᱜ ᱠᱟᱛᱷᱟ ᱟᱨ ᱟᱡ ᱨᱮᱱ ᱦᱚᱯᱚᱱ ᱢᱮᱱᱫᱚ ᱡᱩᱱᱟᱹ᱾ ᱛᱚ ᱱᱩᱠᱩᱣᱟᱜ ᱠᱟᱛᱷᱟ ᱱᱚᱰᱮ ᱜᱷᱟᱨᱚᱸᱡᱽ ᱨᱮᱱᱟᱜ ᱠᱟᱛᱷᱟ ᱥᱮ ᱩᱱᱠᱩᱣᱟᱜ ᱡᱟᱦᱟᱸ ᱚᱵᱚᱥᱛᱷᱟ ᱥᱮ ᱦᱟᱞᱚᱛ ᱦᱩᱭ ᱞᱮᱱ ᱛᱟᱠᱚᱣᱟ, ᱚᱱᱟ ᱨᱮᱱᱟᱜ ᱠᱟᱛᱷᱟ ᱱᱚᱣᱟ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾